ᱚᱱᱟ ᱟᱹᱫᱤᱵᱟᱹᱥᱤ ᱫᱤᱵᱚᱥ ᱨᱮ ᱩᱱᱠᱩ ᱠᱚ ᱡᱟᱹᱨᱩᱲᱚᱜ ᱜᱮᱭᱟ, ᱦᱤᱨᱳ ᱦᱤᱨᱳᱭᱤᱱ ᱠᱚ? ᱵᱟᱠᱚ ᱡᱟᱹᱨᱩᱲᱚᱜᱼᱟ ᱩᱱᱠᱩ ᱫᱚ᱾ ᱟᱨ ᱪᱮᱫᱟᱜ ᱵᱚᱞᱮ ᱠᱚ ᱟᱹᱜᱩᱭᱮᱫ ᱠᱚᱣᱟ? ᱚᱱᱟ ᱛᱚ ᱤᱧ ᱦᱩᱫᱤᱥ ᱫᱟ ᱵᱚᱞᱮ ᱪᱮᱫᱟᱜ ᱛᱚᱵᱮ ᱠᱚ ᱟᱹᱜᱩᱭᱮᱫ ᱠᱚᱣᱟ ᱩᱱᱠᱩ? ᱱᱚᱣᱟ ᱫᱚ ᱞᱮᱞᱦᱟ ᱛᱮᱠᱚ ᱟᱹᱜᱩᱭᱮᱫ ᱠᱚᱣᱟ ᱵᱚᱞᱮ, ᱤᱱᱟᱹ ᱟᱰᱮ ᱯᱟᱥᱮ ᱨᱮᱱ ᱵᱚᱞᱮ ᱩᱱᱠᱩ ᱦᱤᱥᱟᱹᱵ ᱛᱮᱦᱚᱸ ᱠᱚ ᱡᱟᱨᱣᱟᱜᱼᱟ, ᱮᱢᱱᱤ ᱢᱟ ᱡᱟᱨᱣᱟ ᱦᱚᱸ ᱵᱟᱠᱚ ᱡᱟᱨᱣᱟᱜ ᱠᱟᱱᱟ ᱤᱱᱠᱟ ᱛᱮᱢᱟ᱾ ᱦᱮᱸ᱾ ᱟᱫᱚ ᱛᱮ ᱱᱚᱣᱟ ᱫᱚ ᱛᱮ ᱡᱟᱨᱣᱟ ᱨᱮᱭᱟᱜ ᱡᱟᱹᱨᱩᱲ ᱠᱟᱱ ᱛᱟᱵᱚᱱᱟ᱾ ᱦᱮᱸ, ᱮᱱᱛᱮ ᱡᱟᱨᱣᱟ ᱨᱮᱭᱟᱜ ᱢᱟ ᱡᱟᱹᱨᱩᱲ ᱠᱟᱱ ᱜᱮ᱾ ᱩᱱᱤ ᱟᱹᱜᱩᱭᱤᱡ ᱪᱟᱦᱮ ᱵᱟᱭ ᱦᱤᱡᱩᱜ, ᱦᱤᱨᱳᱭᱤᱱᱮ ᱦᱤᱡᱩᱜ ᱪᱟᱦᱮ ᱵᱟᱭ ᱦᱤᱡᱩᱜ᱾ ᱦᱮᱸ, ᱮᱱᱛᱮ, ᱦᱳᱭ, ᱦᱳᱭ, ᱮᱱᱛᱮ ᱡᱟᱨᱣᱟ ᱨᱮᱭᱟᱜ ᱡᱟᱹᱨᱩᱲ ᱠᱟᱱ ᱛᱟᱵᱚᱱᱟ᱾ ᱛᱚᱵᱮ ᱟᱫᱚ ᱦᱤᱨᱳᱭᱤᱱ ᱦᱮᱡ ᱟᱱᱮᱡ ᱜᱮ᱾ ᱦᱮᱸ, ᱵᱚᱞᱮ, ᱟᱫᱚ ᱠᱟᱛᱷᱟ ᱫᱚ ᱠᱟᱱᱟ, ᱛᱚᱵᱮ ᱢᱟ, ᱛᱚᱵᱮ ᱚᱱᱠᱟᱱ ᱡᱤᱱᱤᱥ ᱵᱚᱱ ᱯᱨᱚᱪᱟᱨᱟ, ᱡᱮᱢᱚᱱ ᱦᱚᱲ ᱠᱚ ᱦᱤᱡᱩᱜ᱾ ᱥᱮ ᱚᱸᱰᱮ ᱢᱟᱱ ᱞᱤᱭᱟ, ᱦᱟᱺᱰᱤ ᱯᱟᱹᱣᱨᱟᱹ ᱠᱚᱵᱚᱱ ᱚᱸᱰᱮ ᱵᱚᱱ ᱤᱭᱟᱹ ᱠᱟᱜᱼᱟ, ᱡᱮᱢᱚᱱ ᱚᱱᱟ ᱨᱮᱜᱮ ᱛᱚ ᱰᱷᱮᱨ ᱦᱚᱲ ᱫᱚᱠᱚ ᱦᱤᱡᱩᱜᱼᱟ, ᱚᱱᱠᱟ ᱛᱮᱵᱚᱱ ᱟᱹᱜᱩ ᱠᱚᱣᱟ ᱦᱚᱲ᱾ ᱵᱚᱞᱮ ᱯᱷᱤᱨᱤ ᱵᱚᱞᱮ ᱚᱱᱟ ᱫᱚ ᱡᱚᱢ ᱧᱩ, ᱥᱩᱠᱨᱤ ᱡᱤᱞ 1 ᱠᱮᱡᱤ ᱠᱟᱛᱮ᱾ ᱦᱳᱭ, ᱦᱳᱭ, ᱵᱚᱞᱮ ᱦᱟᱺᱰᱤ ᱯᱟᱹᱣᱨᱟᱹ ᱠᱚ ᱚᱱᱟ ᱠᱚ᱾ ᱟᱫᱚ ᱵᱚᱞᱮ ᱚᱱᱠᱟ ᱛᱮᱵᱚᱱ ᱟᱹᱜᱩ ᱞᱮᱠᱚ ᱠᱷᱟᱡ ᱦᱚᱲ ᱵᱚᱞᱮ ᱚᱱᱠᱟ ᱡᱩᱛᱩᱜ ᱵᱮᱥᱚᱜᱼᱟ ᱥᱮ ᱪᱮᱫ ᱞᱮᱠᱟ? ᱵᱟᱝ ᱡᱩᱛᱩᱜᱼᱟ ᱦᱳ, ᱧᱮᱞ ᱢᱮ, ᱱᱚᱣᱟ ᱫᱚ ᱟᱹᱰᱤ ᱢᱟᱨᱟᱝ ᱵᱟᱹᱲᱤᱡ ᱠᱚ ᱠᱟᱹᱢᱤᱭᱮᱫᱟ᱾ ᱮᱱᱛᱮᱫ ᱱᱚᱣᱟ ᱫᱚ ᱟᱵᱚᱣᱟᱜ ᱢᱤᱫᱴᱮᱡ ᱥᱮᱫᱟᱭ ᱠᱷᱚᱡ ᱠᱚ ᱢᱟᱱᱟᱣ ᱟᱹᱜᱩ ᱟᱠᱟᱫᱟ, ᱟᱨ ᱟᱵᱚ ᱱᱤᱛᱚᱜ ᱵᱚᱱ ᱢᱟᱱᱟᱣ ᱮᱫᱟ, ᱚᱱᱟ ᱡᱮ ᱦᱤᱨᱳᱭᱤᱱ ᱟᱹᱜᱩ ᱠᱚᱫᱚ ᱟᱹᱰᱤ ᱢᱟᱨᱟᱝ ᱤᱭᱟᱹ ᱠᱟᱱᱟ᱾ ᱢᱟᱱᱮ ᱜᱟᱞᱟᱛ ᱠᱟᱱᱟ᱾ ᱟᱫᱚ ᱟᱠᱚᱣᱟᱜ ᱱᱤᱭᱟᱹ ᱠᱟᱱᱟ ᱯᱟᱥᱮᱡ, ᱱᱮᱦᱚᱨ ᱱᱤᱭᱟᱹ ᱠᱟᱱ ᱛᱟᱠᱚᱣᱟ ᱯᱟᱥᱮᱡ, ᱟᱞᱮ ᱱᱩᱠᱩ ᱠᱚᱞᱮ ᱟᱹᱜᱩ ᱞᱮᱠᱚ ᱠᱷᱟᱡ ᱱᱤᱭᱟᱹ ᱟᱰᱮ ᱯᱟᱥᱮ ᱨᱮᱱ ᱦᱚᱲ ᱠᱚ ᱡᱟᱨᱣᱟ ᱧᱚᱜᱚᱜᱼᱟ᱾ ᱵᱟ, ᱟᱨ ᱱᱚᱣᱟ ᱦᱚᱧ ᱢᱮᱱᱟ, ᱴᱷᱤᱠ ᱜᱮᱭᱟ, ᱩᱱᱠᱩ ᱱᱤᱭᱟᱹ ᱛᱮᱢ ᱡᱟᱨᱣᱟ ᱦᱚᱪᱚᱭᱮᱫ ᱠᱚᱣᱟ ᱦᱚᱲ, ᱚᱱᱟ ᱦᱚᱧ ᱯᱟᱹᱛᱭᱟᱹᱜ ᱜᱮᱭᱟ, ᱴᱷᱤᱠ ᱜᱮᱭᱟ᱾ ᱩᱱᱠᱩ ᱟᱹᱜᱩ ᱦᱚᱸ ᱟᱪᱪᱷᱟ, ᱵᱟᱹᱧ ᱢᱮᱱᱫᱟ ᱵᱟᱹᱲᱤᱡ ᱫᱚ, ᱛᱚ ᱩᱱᱠᱩ ᱟᱹᱜᱩ ᱠᱟᱛᱮ ᱦᱚᱸ ᱟᱵᱚᱣᱟᱜ ᱚᱠᱟ ᱞᱮᱠᱟ, ᱪᱮᱫ ᱞᱮᱠᱟ ᱦᱤᱥᱟᱹᱵ ᱛᱮᱵᱚ ᱢᱟᱱᱟᱣ ᱮᱫᱟ ᱥᱮ ᱪᱮᱫ ᱞᱟᱹᱜᱤᱫ ᱵᱚ ᱢᱟᱱᱟᱣ ᱮᱫᱟ, ᱱᱚᱣᱟ ᱦᱚᱸ ᱡᱮ ᱚᱸᱰᱮ ᱞᱟᱹᱭ ᱨᱮᱭᱟᱜ ᱡᱟᱹᱨᱩᱲ ᱠᱟᱱ ᱛᱟᱢᱟ᱾ ᱟᱨ ᱵᱟᱠᱷᱟᱡ ᱟᱢ ᱫᱚ ᱚᱸᱰᱮ ᱥᱮᱨᱮᱧ ᱮᱢ ᱟᱲᱟᱜ ᱠᱮᱫᱟ, ᱩᱱᱠᱩ ᱠᱚ ᱫᱚᱱ ᱵᱟᱲᱟᱭᱟ, ᱩᱱᱠᱩ ᱠᱚ ᱫᱚᱱ ᱵᱟᱲᱟᱭᱟ, ᱟᱨ ᱚᱠᱟ ᱠᱚ ᱠᱟᱱ ᱛᱟᱵᱚᱱᱟ ᱟᱵᱚᱣᱟᱜ ᱠᱟᱹᱦᱱᱤ, ᱚᱱᱟ ᱫᱚ ᱵᱟᱢ ᱞᱟᱹᱭᱟ᱾ ᱟᱫᱚ ᱚᱠᱚᱭ ᱡᱟᱨᱣᱟ ᱟᱠᱟᱱ ᱩᱱᱤ ᱫᱚ ᱚᱠᱚᱭ ᱫᱤᱥᱟᱹᱭᱟ, ᱩᱱᱠᱩ ᱠᱚ ᱰᱟᱱᱥ ᱠᱮᱫ, ᱩᱱᱠᱩ ᱠᱚ ᱚᱱᱟ ᱠᱚ ᱫᱤᱥᱟᱹᱭᱟ᱾ ᱱᱩᱭ ᱫᱚ ᱱᱚᱝᱠᱟᱭ ᱰᱟᱱᱥ ᱠᱮᱫᱟ, ᱱᱩᱭ ᱫᱚ ᱦᱟᱱᱠᱟ ᱠᱮᱫᱟ, ᱱᱩᱭ ᱫᱚᱭ ᱮᱥᱮᱞ ᱜᱮᱭᱟ, ᱱᱩᱭ ᱫᱚᱭ ᱩᱥᱩᱞ ᱜᱮᱭᱟ, ᱚᱱᱟ ᱠᱚ ᱫᱤᱥᱟᱹᱭᱟ᱾ ᱟᱨ ᱟᱵᱚᱣᱟᱜ ᱚᱠᱟ ᱠᱟᱨᱱᱟᱢᱟ ᱠᱟᱱᱟ, ᱚᱱᱟ ᱫᱚ ᱵᱟᱢ ᱞᱟᱹᱭᱟᱢ ᱜᱮᱭᱟ᱾ ᱛᱚ ᱪᱤᱠᱟᱹᱛᱮ ᱫᱤᱥᱟᱹ ᱫᱚᱦᱚᱭᱟ, ᱜᱚᱲᱚᱢ ᱜᱤᱫᱽᱨᱟᱹ ᱥᱮ ᱟᱢᱨᱮᱱ ᱜᱤᱫᱽᱨᱟᱹ ᱥᱮ ᱟᱢ ᱦᱚᱸ ᱵᱟᱝ ᱵᱟᱲᱟᱭ ᱦᱚᱲ? ᱦᱮᱸ, ᱮᱱᱛᱮ᱾ ᱛᱚᱵᱮ ᱢᱤᱫᱴᱮᱡ ᱤᱥᱠᱩᱞ ᱨᱮᱢ ᱪᱟᱞᱟᱣ ᱠᱚᱜᱼᱟ, ᱛᱚ ᱡᱚᱛᱚ ᱜᱤᱫᱽᱨᱟᱹ ᱦᱚᱭᱛᱚ ᱯᱟᱸᱪᱴᱤ ᱜᱤᱫᱽᱨᱟᱹ ᱠᱚ ᱵᱟᱲᱟᱭᱟ᱾ ᱛᱚ ᱵᱟᱫ ᱵᱟᱹᱠᱤ ᱜᱤᱫᱽᱨᱟᱹ ᱵᱟᱠᱚ ᱵᱟᱲᱟᱭᱟ, ᱟᱫᱚ ᱟᱢ ᱚᱱᱟ ᱡᱟᱭᱜᱟ ᱨᱮ ᱵᱟᱢ ᱞᱟᱹᱭ ᱞᱮᱠᱷᱟᱱ ᱪᱤᱠᱟᱹ ᱞᱮᱠᱟᱛᱮ ᱪᱮᱫᱟ ᱩᱱᱤ ᱫᱚ? ᱠᱷᱟᱹᱞᱤ ᱪᱟᱞᱟᱣ ᱠᱚᱜᱼᱟᱭ, ᱫᱩᱲᱩᱵ ᱠᱚᱜᱼᱟᱭ, ᱤᱱᱟᱹᱜᱮ ᱵᱟᱲᱟᱭᱟ᱾ ᱦᱮᱸ᱾ ᱟᱪᱪᱷᱟ, ᱟᱨ ᱢᱤᱫᱴᱮᱡ ᱱᱚᱣᱟ ᱵᱚᱞᱮ ᱡᱮᱭᱥᱮ ᱯᱩᱨᱟᱹ ᱮᱱᱛᱮ ᱱᱚᱣᱟ ᱮᱱᱛᱮ ᱱᱤᱛᱚᱜ ᱢᱟ ᱤᱭᱩᱴᱩᱵᱽ ᱨᱮᱢᱟ ᱯᱩᱨᱟᱹ ᱮᱱᱛᱮ ᱤᱱᱟᱹ ᱨᱮᱜᱮ ᱦᱚᱲ ᱢᱟ ᱠᱚ ᱤᱭᱟᱹᱣ ᱠᱟᱱᱟ᱾ ᱟᱫᱚ ᱵᱚᱞᱮ ᱚᱱᱟ ᱨᱮ ᱠᱚ ᱢᱮᱱ ᱮᱱᱛᱮ ᱠᱚ ᱧᱩᱢᱮᱫ ᱠᱚᱣᱟ, ᱧᱟᱢᱮᱫ ᱠᱚᱣᱟ ᱠᱚ, ᱤᱭᱟᱹᱭᱮᱫ ᱠᱚᱣᱟ ᱠᱚ, ᱢᱤᱫᱴᱮᱡ ᱠᱚ ᱢᱮᱛᱟᱣ ᱠᱚ ᱠᱟᱱᱟ ᱪᱷᱟᱹᱯᱨᱤ, ᱪᱷᱟᱹᱯᱨᱤ᱾ ᱪᱷᱟᱹᱯᱨᱤ᱾ ᱦᱮᱸ, ᱪᱷᱟᱹᱯᱨᱤ᱾ ᱦᱮᱸ, ᱩᱱᱠᱩ ᱪᱷᱟᱹᱯᱨᱤ ᱠᱚ ᱦᱩᱭᱩᱜ ᱠᱟᱱᱟ, ᱢᱤᱫᱴᱮᱡ ᱪᱷᱟᱹᱯᱨᱤ ᱠᱚ ᱢᱮᱛᱟᱣ ᱠᱚ ᱠᱟᱱᱟ᱾ ᱟᱨᱦᱚᱸ ᱦᱤᱨᱳᱭᱤᱱ᱾ ᱟᱫᱚ ᱱᱩᱠᱩ ᱵᱚᱞᱮ ᱚᱱᱟ ᱤᱧ ᱵᱩᱡᱷᱟᱹᱣ ᱵᱟᱹᱧ ᱧᱟᱢ ᱮᱫᱟ, ᱵᱚᱞᱮ ᱱᱩᱠᱩ ᱪᱷᱟᱹᱯᱨᱤ ᱫᱚ ᱚᱠᱚᱭ ᱠᱚ ᱦᱩᱭᱩᱜ ᱠᱟᱱᱟ ᱟᱨ ᱦᱤᱨᱳᱭᱤᱱ ᱫᱚ ᱚᱠᱚᱭ ᱠᱚ ᱦᱩᱭᱩᱜ ᱠᱟᱱᱟ? ᱱᱚᱣᱟ ᱨᱮᱭᱟᱜ ᱵᱟᱢ ᱵᱩᱡᱷᱟᱹᱣ ᱮᱫᱟ? ᱦᱳᱭ, ᱦᱳᱭ, ᱵᱚᱞᱮ᱾ ᱱᱚᱣᱟ ᱫᱚ ᱧᱮᱞ ᱢᱮ, ᱪᱷᱟᱹᱯᱨᱤ ᱫᱚ ᱢᱤᱫᱴᱮᱡ ᱞᱮᱞᱦᱟ ᱦᱚᱲᱟᱜ ᱨᱚᱲ ᱠᱟᱱᱟ᱾ ᱦᱮᱸ᱾ ᱟᱫᱚ ᱚᱱᱟ ᱞᱮᱞᱦᱟ ᱦᱚᱲᱟᱜ ᱨᱚᱲ ᱛᱮᱜᱮ ᱱᱚᱣᱟ ᱫᱚ ᱯᱟᱹᱨᱥᱤ ᱛᱮ ᱮᱱᱛᱮ ᱡᱟᱦᱟᱸᱭ ᱜᱮᱠᱚ ᱢᱮᱱᱟ ᱪᱷᱟᱹᱯᱨᱤ᱾ ᱦᱮᱸ᱾ ᱡᱟᱦᱟᱸᱭ ᱫᱚ ᱞᱟᱹᱴᱩ ᱞᱟᱹᱴᱩ ᱩᱵ ᱠᱚ ᱫᱚᱦᱚᱭᱮᱫᱼᱟ, ᱡᱟᱦᱟᱸᱭ ᱫᱚ ᱠᱷᱟᱴᱚ ᱠᱷᱟᱴᱚ ᱯᱮᱱᱴ ᱠᱚ ᱦᱚᱨᱚᱜᱮᱫᱼᱟ, ᱦᱮᱸ᱾ ᱟᱨ ᱥᱮ ᱟᱹᱣᱲᱤ ᱜᱮᱠᱚ ᱩᱵ ᱠᱚ ᱟᱲᱟᱜ ᱠᱟᱜ ᱠᱟᱱᱟ, ᱥᱮ ᱟᱹᱣᱲᱤ ᱜᱮᱠᱚ ᱰᱟᱱᱥᱟ, ᱦᱮᱸ᱾ ᱚᱱᱮ ᱚᱱᱠᱟᱱ ᱠᱚ ᱪᱷᱟᱹᱯᱨᱤ ᱠᱚ ᱢᱮᱛᱟ ᱠᱚ ᱠᱟᱱᱟ᱾ ᱟᱨ ᱦᱤᱨᱳᱭᱤᱱ? ᱦᱤᱨᱳᱭᱤᱱ ᱫᱚ ᱱᱩᱠᱩ ᱡᱟᱦᱟᱸ ᱠᱚ ᱦᱩᱭᱱᱟ ᱥᱮᱯᱷᱟᱞᱤ, ᱯᱩᱱᱟᱹᱢ, ᱤᱱᱟᱹ ᱠᱟᱛᱮ ᱴᱤᱱᱟ, ᱢᱟᱹᱨᱤᱭᱟᱹᱢ, ᱟᱵᱟᱨ ᱢᱮᱱᱟᱜ ᱠᱚᱣᱟ ᱟᱱᱩ, ᱡᱩᱞᱤ᱾ ᱟᱫᱚ ᱱᱩᱠᱩ ᱠᱚᱦᱚᱸ ᱦᱚᱪᱚ ᱤᱭᱟᱹ ᱜᱮ, ᱚᱱᱟ ᱠᱟᱹᱴᱤᱡ ᱠᱷᱟᱴᱚ ᱯᱮᱱᱴ ᱠᱚ ᱦᱚᱨᱚᱜ ᱮᱫᱟ ᱟᱨ ᱠᱚ ᱰᱟᱱᱥ ᱮᱫᱟ, ᱱᱩᱠᱩ ᱦᱚᱸ ᱚᱱᱠᱟ ᱜᱮᱠᱚ ᱤᱭᱟᱹ ᱵᱟᱲᱟᱭ ᱠᱟᱱᱟ᱾ ᱱᱩᱠᱩ ᱚᱠᱟᱴᱟᱜ ᱥᱮᱨᱮᱧ ᱨᱮᱠᱚ ᱰᱟᱱᱥ ᱮᱫᱟ, ᱩᱱᱠᱩ ᱪᱷᱟᱹᱯᱨᱤ ᱦᱚᱸ ᱚᱱᱟ ᱰᱟᱱᱥ ᱨᱮᱠᱚ, ᱚᱱᱟ ᱥᱮᱨᱮᱧ ᱨᱮᱜᱮ ᱠᱚ ᱰᱟᱱᱥ ᱮᱫᱟ᱾ ᱟᱫᱚ ᱱᱩᱠᱩ ᱨᱮ ᱵᱚᱞᱮ ᱵᱷᱮᱜᱟᱨ ᱫᱚ ᱪᱮᱫ ᱦᱩᱭᱱᱟ? ᱵᱷᱮᱜᱟᱨ ᱫᱚ ᱧᱮᱞ ᱢᱮ ᱦᱟᱸᱜ, ᱪᱷᱟᱹᱯᱨᱤ ᱫᱚ ᱦᱟᱸᱜ ᱱᱚᱣᱟ ᱛᱮ ᱨᱚᱲᱚᱜ ᱠᱟᱱᱟ ᱡᱮ ᱵᱚᱞᱮ ᱵᱟᱝᱜᱟᱞ ᱨᱮᱱ ᱫᱚ ᱚᱱᱟ ᱥᱟᱫᱽᱨᱤ ᱫᱷᱟᱨᱟ ᱠᱚ ᱰᱟᱱᱥᱟ᱾ ᱦᱮᱸ᱾ ᱟᱨ ᱟᱵᱚ ᱥᱟᱱᱛᱟᱞ ᱯᱟᱨᱜᱟᱱᱟ ᱨᱮᱫᱚ ᱥᱟᱫᱽᱨᱤ ᱰᱟᱱᱥ ᱫᱚ ᱵᱟᱹᱱᱩᱜᱼᱟ᱾ ᱦᱮᱸ᱾ ᱡᱟᱦᱟᱸ ᱨᱮᱜᱮ ᱧᱮᱞ ᱢᱮ, ᱥᱚᱨᱦᱟᱭ ᱠᱟᱱ, ᱵᱟᱯᱞᱟ ᱠᱟᱱ, ᱵᱟᱹᱱᱩᱜ ᱠᱟᱜ ᱛᱟᱵᱚᱱᱟ᱾ ᱟᱨ ᱛᱚᱵᱮ ᱵᱟᱝᱜᱟᱞ ᱨᱮᱫᱚ ᱱᱤᱭᱟᱹ ᱢᱤᱫᱴᱮᱡ ᱞᱟᱹᱜᱩ ᱠᱟᱱᱟ, ᱦᱮᱸ᱾ ᱪᱟᱦᱮ ᱡᱟᱦᱟᱸ ᱡᱮᱞᱟ ᱨᱮᱜᱮ ᱵᱟᱝᱜᱟᱞ ᱨᱮᱫᱚ, ᱦᱮᱸ᱾ ᱛᱚ ᱥᱮᱨᱮᱧ ᱠᱚ ᱟᱲᱟᱜ ᱠᱮᱫᱟ, ᱵᱟᱯᱞᱟ ᱦᱩᱭᱩᱜ ᱠᱟᱱᱟ, ᱵᱟᱹᱦᱩ ᱠᱩᱲᱤ ᱠᱟᱱ ᱥᱮ ᱥᱟᱸᱜᱟᱛ ᱠᱩᱲᱤ ᱠᱟᱱ ᱥᱮ ᱠᱚᱲᱟ ᱠᱟᱱ, ᱥᱟᱵ ᱢᱤᱫ ᱴᱷᱮᱡ ᱞᱮᱠᱚ, ᱦᱮᱸ᱾ ᱟᱨ ᱩᱱᱠᱩ ᱫᱚ ᱚᱱᱮ ᱮᱱᱮᱡ ᱠᱚ ᱞᱟᱜᱟᱣ ᱱᱟ ᱥᱮᱨᱮᱧ᱾ ᱦᱮᱸ᱾ ᱟᱨ ᱤᱱᱟᱹ ᱠᱟᱛᱮ ᱦᱩᱭᱱᱟ ᱢᱤᱫᱴᱮᱡ ᱠᱩᱲᱤ ᱠᱚᱲᱟ ᱠᱚ ᱫᱟᱬᱟᱱᱟ᱾ ᱦᱮᱸ᱾ ᱟᱨ ᱤᱱᱟᱹ ᱢᱤᱫᱴᱮᱡ ᱦᱩᱭᱱᱟ, ᱟᱨ ᱞᱟᱡᱟᱣ ᱵᱚᱛᱚᱨ ᱵᱟᱹᱱᱩᱜ ᱛᱟᱠᱚᱣᱟ, ᱚᱠᱚᱭ ᱠᱟᱱᱟᱭ ᱜᱚᱜᱚ ᱵᱟᱵᱟ ᱵᱟᱝ ᱠᱟᱱᱟᱭ᱾ ᱦᱮᱸ᱾ ᱚᱱᱟ ᱤᱭᱟᱹᱛᱮ ᱱᱚᱣᱟ ᱫᱚ ᱡᱮ ᱵᱚᱞᱮ ᱪᱷᱟᱹᱯᱨᱤ ᱠᱚ ᱨᱚᱲ ᱦᱚᱪᱚ ᱠᱟᱜᱼᱟ ᱵᱟᱝᱜᱟᱞ ᱨᱮᱱ ᱦᱚᱲ ᱫᱚ᱾ ᱦᱮᱸ᱾ ᱡᱮ ᱵᱟᱠᱷᱟᱡ ᱫᱚ ᱪᱷᱟᱹᱯᱨᱤ ᱫᱚ ᱵᱟᱝᱜᱟᱞ ᱥᱮᱫ ᱠᱷᱚᱡ ᱜᱮ ᱟᱵᱚ ᱡᱷᱟᱲᱠᱷᱚᱸᱰ ᱫᱚ ᱦᱮᱡ ᱟᱠᱟᱱᱟ, ᱪᱷᱟᱹᱯᱨᱤ ᱨᱚᱲ ᱫᱚ᱾ ᱦᱮᱸ᱾ ᱟᱨ ᱵᱟᱝᱜᱟᱞ ᱨᱮᱫᱚ ᱚᱱᱟ ᱵᱤᱥᱚᱭ ᱛᱮ ᱪᱷᱟᱹᱯᱨᱤ ᱫᱚᱠᱚ ᱢᱮᱛᱟ ᱠᱚ ᱠᱟᱱᱟ᱾ ᱦᱮᱸ᱾ ᱦᱮᱸ, ᱵᱚᱞᱮ ᱟᱫᱚ ᱩᱱᱠᱩ ᱫᱚ ᱱᱚᱣᱟ ᱫᱚ ᱞᱮᱞᱦᱟ ᱦᱚᱲᱟᱜ ᱨᱚᱲ ᱠᱟᱱ ᱜᱮᱭᱟ, ᱚᱱᱟ ᱪᱷᱟᱹᱯᱨᱤ ᱫᱚ ᱧᱮᱞ ᱢᱮ᱾ ᱪᱷᱟᱹᱯᱨᱤ ᱫᱚ ᱨᱚᱲ ᱨᱮᱭᱟᱜ ᱩᱪᱤᱛ ᱫᱚ ᱵᱟᱝ ᱛᱟᱦᱮᱸ ᱠᱟᱱᱟ, ᱡᱮ ᱵᱚᱞᱮ ᱢᱤᱫᱴᱮᱡ ᱵᱩᱡᱷᱟᱹᱣ ᱨᱮᱭᱟᱜ ᱛᱟᱦᱮᱸ ᱠᱟᱱ ᱛᱟᱭᱟ ᱩᱱᱤ ᱡᱟᱦᱟᱸᱭ ᱢᱮᱱ, ᱟᱫᱚ ᱩᱱᱤᱭᱟᱜ ᱦᱩᱫᱤᱥ ᱛᱤᱱᱟᱹᱜ ᱜᱮᱛᱟᱭᱟ᱾ ᱦᱮᱸ, ᱵᱚᱞᱮ ᱟᱫᱚ ᱠᱟᱛᱷᱟ ᱫᱚ ᱠᱟᱱᱟ, ᱚᱠᱚᱭ ᱠᱚ ᱡᱮᱭᱥᱮ ᱚᱱᱟ ᱢᱟᱢ ᱟᱢᱮᱢ ᱞᱟᱹᱭ ᱠᱮᱫ, ᱵᱚᱞᱮ ᱚᱱᱟ ᱫᱚ ᱡᱮᱭᱥᱮ ᱚᱠᱚᱭ ᱪᱷᱟᱹᱯᱨᱤ ᱨᱚᱲ ᱮᱫᱟ ᱩᱱᱠᱩᱣᱟᱜ ᱤᱭᱟᱹ ᱠᱟᱱᱟ, ᱛᱚᱵᱮ ᱫᱚ ᱢᱟᱱ ᱞᱤᱭᱟ ᱚᱠᱚᱭ ᱠᱚ ᱢᱮᱛᱟᱣ ᱠᱚ ᱠᱟᱱᱟ ᱪᱷᱟᱹᱯᱨᱤ᱾ ᱟᱫᱚ ᱵᱚᱞᱮ ᱟᱢᱟᱜ ᱞᱟᱹᱭ ᱦᱤᱥᱟᱹᱵ ᱛᱮ ᱚᱱᱟ ᱫᱚ ᱩᱪᱤᱛ ᱫᱚ ᱵᱟᱝ ᱠᱟᱱᱟ, ᱵᱚᱞᱮ ᱩᱱᱠᱩ ᱫᱚ ᱪᱷᱟᱹᱯᱨᱤ ᱫᱚ ᱵᱟᱝ ᱢᱮᱱ ᱡᱟᱹᱨᱩᱲ ᱠᱚ, ᱮᱱᱛᱮ ᱵᱟᱝ ᱢᱮᱛᱟᱣ ᱠᱚ ᱡᱟᱹᱨᱩᱲᱟ, ᱥᱮ ᱵᱟᱝ? ᱵᱟᱝ ᱢᱮᱛᱟ ᱠᱚ ᱡᱟᱹᱨᱩᱲᱟ, ᱤᱧᱟᱹᱜ ᱢᱮᱱ ᱫᱚ ᱵᱚᱞᱮ, ᱪᱮᱫᱟᱜ ᱥᱮ ᱩᱱᱤ ᱫᱚ ᱢᱤᱫᱴᱮᱡ ᱢᱚᱡᱽ ᱞᱟᱹᱜᱤᱫ ᱜᱮ ᱵᱮᱱᱟᱣ ᱮᱫᱟ, ᱡᱟᱦᱟᱱᱟᱜ ᱜᱮ ᱵᱮᱱᱟᱣᱮᱫ, ᱪᱟᱦᱮ ᱩᱵ ᱟᱲᱟᱜ ᱠᱟᱛᱮ ᱥᱮ ᱡᱟᱦᱟᱸ ᱞᱮᱠᱟ ᱠᱟᱛᱮ ᱜᱮ᱾ ᱦᱮᱸ᱾ ᱛᱚ ᱟᱭᱟᱜ ᱚᱠᱟ ᱞᱮᱠᱟᱛᱮ ᱯᱚᱭᱥᱟᱭ ᱠᱟᱢᱟᱣᱟ, ᱚᱱᱠᱟ ᱞᱮᱠᱟᱛᱮ ᱩᱱᱤ ᱫᱚᱭ ᱵᱷᱟᱭᱨᱟᱞᱚᱜ ᱛᱮ ᱚᱱᱠᱟ ᱞᱮᱠᱟᱭ ᱵᱮᱱᱟᱣᱮᱫ ᱛᱮ ᱵᱷᱤᱰᱤᱭᱳ, ᱚᱱᱠᱟ ᱞᱮᱠᱟ ᱠᱚ ᱧᱮᱞᱮ ᱠᱟᱱᱛᱮ, ᱦᱮᱸ᱾ ᱩᱱᱤᱭᱟᱜ ᱢᱤᱫᱴᱮᱡ ᱵᱷᱤᱭᱩᱡᱽ ᱦᱚᱸ ᱡᱟᱹᱥᱛᱤᱜ ᱠᱟᱱ ᱛᱟᱭᱟ ᱥᱮ ᱥᱟᱵᱥᱠᱨᱟᱭᱵᱟᱨ ᱠᱚ ᱡᱟᱹᱥᱛᱤᱜ ᱠᱟᱱ ᱛᱟᱭᱟ᱾ ᱦᱮᱸ᱾ ᱛᱚᱵᱮ ᱚᱱᱟ ᱨᱮᱭᱟᱜ ᱵᱚᱞᱮ ᱚᱱᱟ ᱟᱫᱷᱟᱨ ᱛᱮ ᱡᱮᱭᱥᱮ ᱦᱤᱨᱳᱭᱤᱱ ᱠᱚ ᱦᱩᱭᱱᱟ, ᱟᱨᱦᱚᱸ ᱪᱷᱟᱹᱯᱨᱤ ᱠᱚ ᱦᱩᱭᱱᱟ, ᱩᱱᱠᱩ ᱨᱮᱫᱚ ᱡᱟᱦᱟᱱ ᱵᱷᱮᱜᱟᱨ ᱫᱚ ᱵᱟᱹᱱᱩᱜᱼᱟ, ᱥᱟᱱᱟᱢ ᱥᱚᱢᱟᱱ ᱜᱮᱭᱟ ᱠᱚ᱾ ᱥᱚᱢᱟᱱ ᱜᱮᱭᱟ ᱠᱚ᱾ ᱟᱫᱚ ᱵᱟᱝᱜᱟᱞ ᱨᱮᱫᱚ ᱚᱱᱮ ᱵᱚᱞᱮ ᱪᱷᱟᱹᱯᱨᱤ ᱠᱚ ᱨᱚᱲ ᱦᱚᱪᱚ ᱠᱟᱜᱼᱟ᱾ ᱦᱮᱸ, ᱟᱫᱚ ᱩᱱᱠᱩ ᱚᱠᱚᱭ ᱠᱚ ᱨᱚᱨᱚᱲ ᱠᱟᱱᱟ? ᱜᱮᱭᱟ ᱠᱚ, ᱱᱩᱠᱩ ᱜᱮ ᱟᱵᱚ ᱡᱷᱟᱲᱠᱷᱚᱸᱰ ᱨᱮ ᱱᱩᱠᱩ ᱦᱤᱨᱳᱭᱤᱱ ᱠᱟᱱ ᱜᱮᱭᱟ ᱠᱚ, ᱱᱩᱠᱩ ᱜᱮᱠᱚ ᱟᱨ ᱚᱱᱛᱮᱱ ᱠᱚᱦᱚᱸ ᱠᱚ ᱩᱱᱠᱩ ᱠᱟᱱ ᱜᱮᱭᱟ᱾ ᱟᱫᱚ ᱪᱷᱟᱹᱯᱨᱤ ᱫᱚ ᱡᱟᱦᱟᱸ ᱚᱱᱮ ᱟᱹᱣᱲᱤ ᱠᱚ ᱰᱟᱱᱥ ᱵᱟᱲᱟᱭᱮᱫᱟ, ᱚᱱᱟ ᱤᱭᱟᱹᱛᱮ ᱪᱷᱟᱹᱯᱨᱤ ᱠᱚ ᱢᱮᱛᱟ ᱠᱚ ᱠᱟᱱᱟ᱾ ᱡᱟᱦᱟᱸ ᱫᱚ ᱢᱮᱞᱟ ᱴᱷᱮᱞᱟ ᱠᱟᱱ ᱥᱮ ᱵᱚᱞ ᱜᱟᱛᱮᱜ ᱠᱚᱨᱮ, ᱩᱱᱠᱩ ᱫᱚ ᱡᱟᱦᱟᱸ ᱢᱟᱱ ᱛᱟᱦᱟᱸ, ᱢᱟᱱᱮ ᱩᱱᱠᱩᱣᱟᱜ ᱫᱚ ᱥᱤᱢᱟᱹ ᱵᱟᱹᱱᱩᱜ ᱛᱟᱠᱚᱣᱟ᱾ ᱦᱚᱭᱛᱳ ᱱᱚᱰᱮ ᱯᱟᱛᱟ ᱦᱩᱭᱩᱜ ᱠᱟᱱᱟ, ᱚᱸᱰᱮ ᱦᱚᱸᱠᱚ ᱰᱟᱱᱥᱟ᱾ ᱟᱨ ᱛᱚᱵᱮ ᱟᱵᱚ ᱱᱚᱣᱟ ᱡᱷᱟᱲᱠᱷᱚᱸᱰ ᱨᱮᱫᱚ ᱧᱮᱞ ᱢᱮ, ᱵᱟᱹᱱᱩᱜᱼᱟ, ᱯᱟᱛᱟ ᱦᱩᱭᱩᱜ ᱨᱮᱦᱚᱸ ᱚᱱᱠᱟ ᱪᱷᱟᱹᱯᱨᱤ ᱰᱟᱱᱥ ᱦᱚᱸ ᱵᱟᱹᱱᱩᱜᱼᱟ, ᱥᱮ ᱮᱱᱮᱡ ᱥᱮᱨᱮᱧ ᱦᱚᱸ ᱵᱟᱹᱱᱩᱜ ᱛᱟᱵᱚᱱᱟ᱾ ᱦᱮᱸ, ᱦᱮᱸ᱾ ᱢᱮᱱᱟᱜᱼᱟ, ᱮᱴᱟᱜ ᱮᱴᱟᱜ ᱮᱱᱮᱡ ᱥᱮᱨᱮᱧ ᱢᱮᱱᱟᱜ ᱛᱟᱵᱚᱱᱟ᱾ ᱦᱮᱸ᱾ ᱟᱫᱚ ᱚᱱᱟ ᱤᱭᱟᱹᱛᱮ ᱡᱮ ᱵᱚᱞᱮ ᱪᱷᱟᱹᱯᱨᱤ ᱠᱚ ᱢᱮᱛᱟ ᱠᱚ ᱠᱟᱱᱟ ᱚᱱᱛᱮᱱ ᱠᱚᱫᱚ, ᱟᱫᱚ ᱤᱧᱟᱹᱜ ᱢᱮᱱ ᱡᱚᱝ ᱫᱚ ᱵᱚᱞᱮ ᱪᱷᱟᱹᱯᱨᱤ ᱫᱚ ᱡᱮᱢᱚᱱ ᱵᱟᱝ ᱢᱮᱱ ᱡᱟᱹᱨᱩᱲ ᱠᱟᱱᱟ᱾ ᱪᱮᱫᱟᱜ? ᱩᱱᱠᱩ ᱦᱚᱸᱠᱚ ᱦᱮᱨᱳ ᱠᱟᱱ ᱜᱮᱭᱟ, ᱱᱩᱠᱩ ᱦᱚᱸᱠᱚ ᱦᱮᱨᱳ ᱠᱟᱱ ᱜᱮᱭᱟ, ᱩᱱᱠᱩ ᱦᱚᱸᱠᱚ ᱢᱟᱱᱣᱟ ᱠᱟᱱ ᱜᱮᱭᱟ, ᱱᱩᱠᱩ ᱦᱚᱸᱠᱚ ᱢᱟᱱᱣᱟ ᱠᱟᱱ ᱜᱮᱭᱟ᱾ ᱟᱫᱚ ᱟᱪᱪᱷᱟ, ᱵᱚᱞᱮ ᱟᱪᱪᱷᱟ, ᱢᱟᱱᱣᱟ ᱢᱟᱠᱚ ᱴᱷᱤᱠ ᱜᱮᱠᱚ ᱢᱟᱱᱣᱟ ᱠᱟᱱ ᱜᱮ, ᱟᱫᱚ ᱩᱱᱠᱩᱣᱟᱜ ᱩᱫᱽᱫᱮᱥᱥᱚ ᱵᱚᱞᱮ ᱪᱮᱫ ᱠᱟᱱᱟ ᱚᱱᱟ ᱤᱭᱟᱹ? ᱚᱠᱚᱭᱟᱜ? ᱩᱱᱠᱩ ᱵᱚᱞᱮ, ᱡᱮᱭᱥᱮ ᱪᱷᱟᱹᱯᱨᱤ ᱠᱚᱦᱚᱸ ᱥᱮ ᱩᱱᱠᱩ ᱦᱤᱨᱳᱭᱤᱱ ᱦᱚᱸ᱾ ᱦᱮᱸ᱾ ᱵᱚᱞᱮ ᱢᱟᱱ ᱞᱤᱭᱟ ᱡᱟᱭ ᱩᱱᱠᱩ ᱠᱟᱹᱴᱤᱡ ᱠᱟᱹᱴᱤᱡ ᱯᱮᱱᱴ ᱦᱚᱸ ᱦᱚᱨᱚᱜ ᱠᱟᱛᱮ ᱠᱚ ᱰᱟᱱᱥ ᱮᱫᱟ, ᱠᱚᱢ ᱠᱤᱪᱨᱤᱡ ᱠᱚ ᱞᱟᱫᱮᱭᱮᱫᱟ ᱟᱨ ᱚᱱᱠᱟ ᱠᱟᱛᱮ ᱠᱚ ᱰᱟᱱᱥ ᱮᱫᱟ, ᱟᱫᱚ ᱚᱱᱟ ᱩᱫᱽᱫᱮᱥᱥᱚ ᱵᱚᱞᱮ ᱩᱱᱠᱩᱣᱟᱜ ᱪᱮᱫ ᱠᱟᱱᱟ? ᱡᱮᱭᱥᱮ ᱡᱟᱦᱟᱸᱭᱴᱟᱜ ᱢᱤᱫᱴᱮᱱ ᱰᱚᱠᱴᱚᱨ ᱠᱟᱱᱟᱭ, ᱴᱷᱤᱠ ᱜᱮᱭᱟ? ᱟᱫᱚ ᱰᱚᱠᱴᱚᱨ ᱠᱟᱱᱟᱭ, ᱩᱱᱤ ᱫᱚ ᱩᱫᱽᱫᱮᱥᱥᱚ ᱵᱟᱨᱭᱟ, ᱢᱤᱫᱴᱮᱡ ᱫᱚ ᱟᱭᱟᱜ ᱠᱟᱢᱟᱭ ᱨᱮᱭᱟᱜ ᱦᱚᱸ ᱡᱟᱹᱨᱤᱭᱟᱹ ᱵᱚᱞᱮ ᱢᱤᱫᱴᱮᱡ ᱵᱚᱞᱮ ᱟᱹᱥᱩᱞᱚᱜ, ᱞᱟᱡ ᱟᱹᱥᱩᱞᱚᱜ ᱨᱮᱭᱟᱜ ᱦᱚᱸ ᱢᱟᱫᱽᱫᱷᱚᱢ ᱠᱟᱱᱟ, ᱟᱨ ᱥᱟᱶᱛᱮ ᱦᱚᱲᱮ ᱵᱷᱟᱹᱞᱟᱹᱭᱮᱫ ᱠᱚᱣᱟ, ᱵᱟᱨᱭᱟ ᱩᱫᱽᱫᱮᱥᱥᱚ᱾ ᱟᱨ ᱩᱱᱠᱩᱣᱟᱜ ᱫᱚ ᱵᱚᱞᱮ ᱚᱱᱠᱟ ᱪᱮᱫ ᱞᱮᱠᱟ ᱩᱫᱽᱫᱮᱥᱥᱚ ᱠᱟᱱ ᱛᱟᱠᱚᱣᱟ? ᱩᱱᱠᱩ ᱚᱠᱟ ᱫᱚ ᱠᱟᱹᱴᱤᱡ ᱯᱮᱱᱴ ᱮ ᱦᱚᱨᱚᱜ ᱮᱫᱟ᱾ ᱚ, ᱠᱟᱹᱴᱤᱡ ᱯᱮᱱᱴ ᱫᱚ ᱧᱮᱞ ᱢᱮ, ᱮᱴᱟᱜ ᱱᱩᱠᱩ ᱯᱷᱤᱞᱢ ᱨᱮᱱ ᱦᱤᱨᱳ ᱠᱚ ᱧᱮᱞ ᱛᱮᱜᱮ ᱱᱩᱠᱩ ᱦᱚᱸᱠᱚ ᱪᱮᱫ ᱮᱫᱟ, ᱡᱟᱦᱟᱸ ᱰᱤᱡᱮ ᱥᱮᱨᱮᱧ ᱡᱟᱦᱟᱸ ᱫᱚᱠᱚ ᱦᱚᱨᱚᱜ ᱮᱫᱟ᱾ ᱦᱮᱸ᱾ ᱱᱩᱠᱩ ᱠᱚ ᱧᱮᱞ ᱛᱮᱜᱮ ᱟᱵᱚ ᱦᱚᱲ ᱦᱚᱸᱠᱚ ᱪᱮᱫ ᱮᱫᱟ, ᱱᱚᱝᱠᱟ ᱠᱚ ᱦᱚᱨᱚᱜ ᱮᱫᱟ, ᱦᱟᱱᱠᱟ ᱠᱚ ᱦᱚᱨᱚᱜ ᱮᱫᱟ, ᱥᱮ ᱱᱚᱝᱠᱟ ᱵᱷᱤᱰᱤᱭᱳ ᱠᱚ ᱵᱮᱱᱟᱣ ᱮᱫᱟ᱾ ᱚᱱᱠᱟ ᱠᱚ ᱦᱤᱥᱟᱹᱵ ᱛᱮᱠᱚ ᱦᱚᱨᱚᱜ ᱮᱫᱟ ᱥᱮᱠᱚ ᱞᱟᱫᱮᱭᱮᱫᱟ, ᱥᱮ ᱚᱱᱠᱟ ᱠᱚ ᱦᱤᱥᱟᱹᱵ ᱛᱮ ᱟᱵᱚ ᱦᱚᱸᱵᱚ ᱠᱟᱹᱯᱪᱤᱜ ᱠᱟᱱᱟ᱾ ᱦᱮᱸ᱾ ᱵᱟᱨᱦᱮ ᱨᱮᱭᱟᱜ ᱜᱮ ᱟᱵᱚ ᱵᱚ, ᱢᱟᱱᱮ ᱵᱚ ᱮᱰᱤᱴ ᱠᱟᱜ ᱠᱟᱱᱟ᱾ ᱦᱮᱸ᱾ ᱦᱮᱸ, ᱚᱱᱟ ᱢᱟ ᱴᱷᱤᱠ ᱜᱮᱭᱟ᱾ ᱟᱫᱚ ᱵᱚᱞᱮ ᱢᱟᱱ ᱞᱤᱭᱟ ᱡᱟᱦᱟᱸᱭ ᱟᱭᱟᱜ, ᱟᱢᱟᱜ ᱦᱚᱲᱢᱚ, ᱡᱮᱭᱥᱮ ᱩᱱᱠᱩ ᱦᱤᱨᱳᱭᱤᱱ ᱜᱮ ᱟᱭᱟᱜ ᱦᱚᱲᱢᱚ ᱵᱚᱞᱮ ᱧᱮᱞ ᱦᱚᱪᱚᱭᱮᱫ ᱠᱚᱣᱟ, ᱟᱫᱚ ᱚᱱᱟ ᱨᱮᱭᱟᱜ ᱩᱫᱽᱫᱮᱥᱥᱚ ᱫᱚ ᱪᱮᱫ ᱦᱩᱭᱩᱜ ᱠᱟᱱᱟ? ᱚᱱᱟᱛᱮ ᱟᱵᱚ ᱥᱚᱢᱟᱡᱽ ᱨᱮ ᱪᱮᱫ ᱢᱚᱡᱽ ᱦᱩᱭᱩᱜ ᱠᱟᱱᱟ ᱥᱮ ᱡᱟᱦᱟᱱ ᱵᱟᱹᱲᱤᱡ ᱦᱩᱭᱩᱜ ᱠᱟᱱᱟ? ᱦᱮᱸ ᱥᱮ, ᱟᱢ ᱟᱨ ᱤᱧ ᱞᱟᱝ ᱢᱮᱱ ᱦᱤᱥᱟᱹᱵ ᱛᱮᱢᱟ ᱴᱷᱤᱠ ᱚᱸᱰᱮ ᱠᱚ ᱢᱮᱱ ᱞᱮᱠᱟ ᱱᱚᱝᱠᱟ ᱞᱟᱡᱟ ᱯᱟᱲᱟ ᱟᱹᱭᱠᱟᱹᱜ ᱠᱟᱱᱟ᱾ ᱮᱱᱛᱮᱫ ᱜᱚᱜᱚ ᱵᱟᱵᱟ ᱠᱚ ᱧᱮᱞᱟ ᱥᱮ ᱵᱚᱭᱦᱟ ᱢᱤᱥᱨᱟ ᱠᱚ ᱧᱮᱞᱟ ᱥᱮ ᱟᱵᱚ ᱠᱚᱵᱚᱱ ᱧᱮᱞᱟ, ᱛᱷᱚᱲᱟ ᱞᱟᱡᱟᱣ ᱧᱚᱜ ᱵᱚᱱ ᱟᱹᱭᱠᱟᱹᱣᱟ᱾ ᱠᱟᱹᱴᱤᱡ ᱯᱮᱱᱴ ᱮ ᱦᱚᱨᱚᱜ ᱠᱟᱜᱼᱟ, ᱩᱵ ᱮ ᱟᱲᱟᱜ ᱠᱟᱜᱼᱟ, ᱟᱨ ᱤᱱᱟᱹ ᱵᱟᱫᱽ ᱨᱮ ᱵᱩᱠᱟᱹ ᱠᱚ ᱧᱮᱞᱚᱜ ᱛᱟᱭᱟ᱾ ᱦᱳᱭ, ᱦᱳᱭ, ᱚᱱᱟ ᱠᱚ᱾ ᱦᱮᱸ᱾ ᱡᱮᱭᱥᱮ ᱞᱟᱡᱟᱣ ᱟᱹᱭᱠᱟᱹᱜ ᱠᱟᱱ ᱜᱮᱭᱟ, ᱟᱫᱚ ᱪᱮᱫ ᱮᱢ ᱢᱮᱱᱟ, ᱚᱱᱠᱟ ᱜᱮ ᱵᱟᱠᱚ ᱵᱩᱡᱷᱟᱹᱣ ᱮᱫᱟ᱾ ᱦᱮᱸ, ᱟᱫᱚ ᱡᱮᱭᱥᱮ ᱠᱤ ᱵᱚᱞᱮ, ᱡᱮᱭᱥᱮ ᱚᱱᱮ ᱢᱤᱫ ᱫᱤᱱ ᱞᱟᱝ ᱜᱟᱞᱢᱟᱨᱟᱣ ᱠᱮᱫᱟ, ᱵᱚᱞᱮ ᱚᱠᱚᱭ, ᱡᱮᱭᱥᱮ ᱚᱱᱮ ᱟᱢᱮᱢ ᱞᱟᱹᱭ ᱠᱮᱫᱟ ᱠᱚ ᱪᱟᱞᱟᱜ ᱠᱟᱱᱟ ᱤᱭᱟᱹᱛᱮ, ᱡᱮᱭᱥᱮ ᱚᱱᱮ ᱚᱠᱟ ᱫᱚ ᱚᱱᱮ ᱤᱭᱟᱹ ᱠᱚ ᱪᱟᱞᱟᱜ ᱠᱟᱱᱟ ᱵᱳᱞᱵᱚᱢ᱾ ᱦᱮᱸ, ᱦᱮᱸ᱾ ᱟᱫᱚ ᱟᱢ ᱚᱱᱮᱢ ᱞᱟᱹᱭ ᱠᱮᱫᱟ ᱟᱹᱰᱤ ᱵᱚᱞᱮ ᱛᱟᱠᱞᱤᱯ ᱥᱮ ᱟᱹᱰᱤ ᱮᱫᱽᱨᱮ ᱜᱤᱧ ᱧᱮᱞ ᱠᱮᱫ ᱠᱚᱣᱟ᱾ ᱦᱮᱸ, ᱮᱱᱛᱮ ᱦᱚᱲ ᱦᱚᱯᱚᱱ ᱠᱚ ᱪᱟᱞᱟᱜ ᱠᱟᱱᱟ᱾ ᱟᱪᱪᱷᱟ, ᱟᱫᱚ ᱡᱩᱫᱤ ᱟᱵᱚᱣᱟᱜ ᱫᱚ ᱵᱟᱝ ᱠᱟᱱᱟ᱾ ᱦᱮᱸ, ᱮᱱᱛᱮ ᱟᱵᱚᱣᱟᱜ ᱵᱟᱝ ᱠᱟᱱᱟ ᱟᱨ ᱚᱸᱰᱮ ᱠᱚ ᱪᱟᱞᱟᱜ ᱠᱟᱱᱟ, ᱚᱱᱟ ᱤᱭᱟᱹᱛᱮ ᱢᱚᱱᱮᱨᱮ ᱛᱷᱚᱲᱟ ᱛᱟᱠᱞᱤᱯ ᱟᱹᱭᱠᱟᱹᱜ ᱠᱟᱱᱟ, ᱱᱩᱠᱩ ᱦᱚᱲ ᱫᱚ ᱪᱮᱫ ᱠᱚ ᱪᱤᱠᱟ ᱠᱟᱱᱟ? ᱜᱟᱹᱞᱛᱤᱭ ᱫᱟᱠᱚ᱾ ᱦᱮᱸ, ᱚᱱᱟᱜᱮ ᱤᱧᱟᱹᱜ ᱮᱫᱽᱨᱮ ᱡᱟᱱᱟᱢ ᱟᱹᱫᱤᱧᱟ᱾ ᱦᱮᱸ, ᱮᱫᱽᱨᱮ ᱡᱟᱱᱟᱢ᱾ ᱟᱫᱚ ᱚᱱᱠᱟ ᱜᱮ ᱵᱚᱞᱮ ᱡᱩᱫᱤ ᱱᱚᱣᱟ ᱩᱱᱠᱩ ᱦᱤᱱᱫᱤ ᱨᱮᱭᱟᱜ ᱧᱮᱞᱛᱮ ᱱᱩᱠᱩ ᱦᱤᱨᱳ ᱦᱤᱨᱳᱭᱤᱱ, ᱩᱱᱠᱩ ᱚᱱᱟᱨᱮ ᱟᱹᱰᱤ ᱠᱚᱢ ᱠᱤᱪᱨᱤᱡ ᱠᱚ ᱦᱚᱨᱚᱜ ᱠᱟᱛᱮ ᱠᱚ ᱤᱭᱟᱹᱭᱮᱫᱟ, ᱥᱟᱱᱟᱢᱟᱜ ᱦᱚᱲᱢᱚ ᱠᱚ ᱧᱮᱞ ᱦᱚᱪᱚᱭᱮᱫᱟ ᱠᱚ, ᱤᱭᱟᱹᱭᱮᱫᱟ ᱠᱚ᱾ ᱟᱫᱚ ᱱᱚᱣᱟ ᱦᱚᱸ ᱪᱮᱫ ᱞᱮᱠᱟ ᱟᱵᱚ ᱢᱚᱡᱽ ᱵᱚᱱ ᱟᱹᱭᱠᱟᱹᱣᱟ ᱥᱮ ᱪᱮᱫ ᱞᱮᱠᱟ? ᱮᱱᱛᱮᱫ ᱢᱚᱡᱽ ᱫᱚ ᱵᱟᱝ ᱟᱹᱭᱠᱟᱹᱜᱼᱟ᱾ ᱱᱚᱣᱟ ᱫᱚ ᱪᱮᱫ ᱞᱟᱡᱟ ᱯᱟᱲᱟ ᱨᱮᱭᱟᱜ ᱡᱤᱱᱤᱥ ᱠᱟᱱᱟ, ᱟᱵᱚ ᱛᱟᱞᱟ ᱨᱮᱫᱚ ᱱᱚᱝᱠᱟ ᱫᱚ ᱵᱟᱝ ᱠᱟᱱᱟ᱾ ᱟᱢ ᱢᱚᱡᱽ ᱠᱤᱪᱨᱤᱡ ᱦᱚᱨᱚᱜ ᱢᱮ, ᱢᱚᱡᱽ ᱜᱮ ᱞᱟᱫᱮ ᱠᱟᱢ, ᱪᱮᱫᱟᱜ ᱵᱟᱭ ᱧᱮᱞ ᱛᱟᱢᱟ? ᱧᱮᱞ ᱛᱟᱢ ᱜᱮᱭᱟ᱾ ᱟᱵᱚᱣᱟᱜ ᱵᱷᱤᱰᱤᱭᱳ ᱛᱚ ᱮᱴᱟᱜ ᱪᱷᱟᱹᱛᱤᱠ ᱡᱟᱹᱛ ᱫᱚ ᱵᱟᱠᱚ ᱧᱮᱞ ᱮᱫᱟ᱾ ᱦᱮᱸ, ᱦᱮᱸ᱾ ᱟᱵᱚ ᱦᱚᱲ ᱜᱮᱵᱚᱱ ᱧᱮᱞᱟ᱾ ᱟᱨ ᱟᱵᱚ ᱫᱚ ᱵᱚᱨᱪᱚᱝ ᱮᱴᱟᱜ ᱪᱷᱟᱹᱛᱤᱠ ᱡᱟᱹᱛᱟᱜ ᱵᱚᱱ ᱧᱮᱞᱮᱫ ᱜᱮᱭᱟ᱾ ᱦᱮᱸ᱾ ᱦᱮᱸ, ᱵᱚᱞᱮ ᱟᱵᱚᱣᱟᱜ ᱟᱫᱚ ᱫᱚ ᱵᱟᱠᱚ ᱧᱮᱞᱟ, ᱟᱵᱚᱣᱟᱜ ᱫᱚ ᱛᱚᱵᱮ ᱵᱟᱠᱚ ᱧᱮᱞᱟ᱾ ᱟᱫᱚ ᱪᱮᱫ ᱛᱚᱵᱮ ᱩᱱᱠᱩᱣᱟᱜ ᱫᱚ ᱞᱟᱫᱮ ᱠᱟᱛᱮ ᱥᱮ ᱚᱱᱠᱟ ᱞᱟᱫᱮ ᱠᱟᱛᱮ ᱵᱷᱤᱰᱤᱭᱳ ᱠᱚ ᱩᱫᱩᱜᱟ? ᱦᱮᱸ᱾ ᱦᱮᱸ, ᱵᱚᱞᱮ ᱟᱫᱚ ᱢᱤᱫᱴᱮᱡ ᱵᱟᱨᱭᱟ ᱠᱷᱟᱡ ᱫᱚ ᱢᱮᱱᱟ ᱡᱮ ᱵᱚᱞᱮ ᱫᱤᱥᱚᱢ ᱨᱮ ᱱᱚᱝᱠᱟ ᱪᱟᱞᱟᱜ ᱠᱟᱱᱟ, ᱚᱱᱟ ᱵᱤᱥᱚᱭ ᱛᱮ ᱵᱚᱞᱮ ᱟᱞᱮ ᱦᱚᱸᱞᱮ ᱵᱮᱱᱟᱣ ᱞᱮᱜᱟ ᱠᱮᱫᱟ ᱥᱮᱞᱮ ᱵᱮᱱᱟᱣ ᱠᱮᱫᱟ᱾ ᱚᱱᱟ ᱫᱚ ᱟᱫᱚ ᱟᱹᱰᱤ ᱟᱭᱢᱟ ᱢᱮᱱᱟᱜ ᱠᱟᱱᱟ ᱛᱚ, ᱢᱤᱫᱴᱮᱡ ᱢᱮᱱ ᱛᱮᱫᱚ ᱵᱟᱝ, ᱟᱹᱰᱤ ᱟᱭᱢᱟ, ᱢᱟᱱᱮ ᱦᱮᱸ, ᱟᱫᱚ ᱚᱱᱟ ᱜᱮ ᱵᱚᱞᱮ, ᱦᱮᱸ, ᱵᱚᱞᱮ, ᱟᱫᱚ ᱚᱱᱟ ᱜᱮ ᱵᱚᱞᱮ, ᱚᱱᱟ ᱜᱮ ᱤᱧ ᱜᱩᱱᱟᱹᱱᱚᱜ ᱠᱟᱱᱟ, ᱟᱫᱚ ᱪᱮᱫ ᱞᱮᱠᱟᱱ ᱤᱭᱟᱹ ᱠᱟᱱᱟ ᱵᱚᱞᱮ, ᱱᱤᱛᱚᱜ ᱟᱵᱚ ᱤᱭᱟᱹ ᱨᱮ ᱡᱮᱭᱥᱮ ᱥᱳᱥᱟᱞ ᱢᱤᱰᱤᱭᱟ ᱨᱮ ᱵᱚᱞᱮ ᱡᱮᱭᱥᱮ ᱚᱱᱠᱟᱱᱟᱜ, ᱡᱮᱭᱥᱮ ᱚᱱᱮ ᱟᱢᱮᱢ ᱞᱟᱹᱭᱮᱫ ᱠᱚᱣᱟ, ᱟᱨ ᱰᱷᱮᱨ ᱵᱚᱱ ᱧᱮᱞᱮᱫ ᱠᱚᱜᱮᱭᱟ, ᱱᱚᱝᱠᱟ ᱠᱚ ᱪᱟᱞᱟᱜ ᱠᱟᱱᱟ ᱠᱚ, ᱟᱹᱰᱤ ᱰᱷᱮᱨ ᱠᱚ ᱪᱟᱞᱟᱜ ᱠᱟᱱᱟ ᱱᱚᱝᱠᱟ ᱟᱵᱚᱣᱟᱜ ᱦᱚᱨ ᱠᱷᱚᱡ ᱮᱴᱟᱜ ᱰᱟᱦᱟᱨ ᱛᱮᱠᱚ ᱢᱚᱦᱰᱟᱣ ᱠᱟᱱᱟ, ᱰᱷᱮᱨ ᱦᱚᱲ ᱚᱱᱠᱟᱱ ᱠᱚᱢ ᱧᱮᱞ ᱠᱚᱣᱟ᱾ ᱵᱚᱞᱮ ᱟᱵᱚ ᱱᱚᱣᱟ ᱫᱷᱟᱹᱨᱛᱤ ᱨᱮᱵᱚᱱ ᱡᱟᱦᱟᱸ ᱥᱮᱫ ᱜᱮᱢ ᱪᱟᱞᱟᱜ, ᱵᱚᱞᱮ ᱰᱷᱮᱨᱮᱢ ᱧᱮᱞ ᱠᱚᱣᱟ, ᱟᱹᱰᱤ ᱰᱷᱮᱨ ᱠᱚ ᱚᱱᱠᱟ ᱠᱚ ᱮᱴᱟᱜ ᱥᱮᱫ᱾ ᱟᱫᱚ ᱱᱚᱣᱟ ᱡᱩᱫᱤ ᱥᱳᱥᱟᱞ ᱢᱤᱰᱤᱭᱟ ᱨᱮ ᱱᱚᱣᱟ ᱪᱟᱞᱟᱣᱮᱱ, ᱛᱚᱵᱮ ᱥᱳᱥᱟᱞ ᱢᱤᱰᱤᱭᱟ ᱨᱮ ᱰᱷᱮᱨ ᱱᱚᱣᱟ ᱤᱭᱟᱹ ᱨᱮ ᱟᱹᱰᱤ ᱰᱷᱮᱨ ᱨᱚᱨᱚᱲ ᱵᱟᱞᱟ ᱢᱮᱱᱟᱜ ᱠᱚᱣᱟ, ᱟᱹᱰᱤ ᱰᱷᱮᱨ ᱠᱚ ᱨᱚᱲᱟ ᱵᱚᱞᱮ ᱱᱚᱝᱠᱟ, ᱱᱚᱜᱼᱚᱭ ᱱᱚᱝᱠᱟᱭᱮᱱᱟ, ᱦᱚᱝᱠᱟᱭᱮᱱᱟ᱾ ᱢᱮᱱᱠᱷᱟᱱ ᱫᱤᱱ ᱨᱟᱛ ᱱᱚᱣᱟ ᱥᱳᱥᱟᱞ ᱢᱤᱰᱤᱭᱟ ᱨᱮ ᱱᱩᱠᱩ ᱚᱠᱚᱭ ᱫᱚ ᱟᱯᱱᱟᱨᱟᱜ ᱤᱭᱟᱹ ᱠᱚᱢ ᱠᱤᱪᱨᱤᱡ ᱦᱚᱨᱚᱜ ᱠᱟᱛᱮ ᱚᱱᱠᱟ ᱯᱩᱨᱟᱹ ᱦᱚᱲᱢᱚ ᱠᱚ ᱧᱮᱞ ᱦᱚᱪᱚᱭᱮᱫᱟ, ᱢᱮᱱᱠᱷᱟᱱ ᱱᱚᱣᱟ ᱩᱯᱚᱨ ᱨᱮ ᱪᱮᱫᱟᱜ ᱵᱟᱠᱚ ᱨᱚᱲ ᱮᱫᱟ? ᱚᱠᱚᱭ ᱦᱚᱸ ᱵᱟᱠᱚ ᱨᱚᱲ ᱮᱫᱟ᱾ ᱱᱚᱣᱟ ᱫᱚ ᱵᱟᱠᱚ ᱧᱮᱞ ᱮᱫᱟ ᱥᱮ ᱪᱮᱫ ᱞᱮᱠᱟ ᱠᱟᱱᱟ ᱵᱚᱞᱮ? ᱧᱮᱞ ᱜᱮ, ᱧᱮᱞ ᱜᱮ, ᱪᱮᱫᱟᱜ ᱵᱟᱠᱚ ᱧᱮᱞ ᱮᱫᱟ? ᱧᱮᱞᱮᱫ ᱠᱟᱱ ᱜᱮᱭᱟ ᱠᱚ᱾ ᱟᱫᱚ ᱱᱚᱣᱟ ᱨᱮᱭᱟᱜ ᱫᱚ ᱧᱮᱞ ᱢᱮ ᱦᱟᱸᱜ, ᱟᱹᱰᱤ ᱟᱭᱢᱟ ᱦᱚᱲ ᱠᱚ ᱢᱮᱱᱟᱜ ᱛᱮ ᱟᱨ ᱠᱚ ᱵᱮᱱᱟᱣ ᱟᱹᱜᱩᱭᱮᱫ ᱛᱮ ᱱᱚᱣᱟ ᱨᱮᱭᱟᱜ ᱵᱟᱠᱚ ᱨᱚᱠᱟ ᱞᱮᱫ ᱛᱮ, ᱦᱮᱸ᱾ ᱱᱚᱣᱟ ᱨᱮᱭᱟᱜ ᱫᱚ ᱱᱤᱛᱚᱜ ᱫᱚ ᱩᱱᱟᱹᱜ ᱵᱟᱠᱚ ᱫᱷᱮᱭᱟᱱᱟᱜ ᱠᱟᱱᱟ᱾ ᱟᱨ ᱱᱚᱣᱟ ᱜᱮ ᱡᱩᱫᱤ ᱯᱨᱚᱛᱷᱚᱢ ᱨᱮ ᱩᱰᱩᱠ ᱠᱟᱛᱮ ᱫᱟᱨᱟᱭ ᱵᱚᱪᱷᱚᱨ ᱦᱚᱸ ᱡᱩᱫᱤ ᱨᱚᱠᱟᱣ ᱞᱮᱠᱷᱟᱡ, ᱛᱚ ᱚᱱᱟ ᱦᱚᱸ ᱟᱹᱰᱤ ᱟᱸᱴ ᱵᱷᱟᱭᱨᱟᱞ ᱠᱚᱜ ᱜᱮᱭᱟ᱾ ᱦᱮᱸ᱾ ᱟᱨ ᱱᱚᱜᱼᱚᱭ ᱤᱧ ᱞᱟᱹᱭ ᱠᱮᱫ ᱡᱮ ᱵᱚᱞᱮ ᱱᱮᱥ ᱵᱚᱪᱷᱚᱨ ᱦᱚᱭᱛᱳ ᱱᱚᱝᱠᱟ ᱠᱚ ᱩᱫᱩᱜ ᱠᱮᱫᱟ, ᱵᱩᱠᱟᱹᱢ ᱧᱮᱞᱮᱫ ᱛᱟᱭᱟ, ᱞᱟᱡ ᱮᱢ ᱧᱮᱞᱮᱫ ᱛᱟᱭᱟ, ᱥᱮ ᱫᱮᱭᱟ ᱥᱮᱫ ᱮᱢ ᱧᱮᱞᱮᱫ ᱛᱟᱭᱟ, ᱜᱚᱴᱟ ᱜᱮ᱾ ᱦᱳᱭ, ᱠᱷᱟᱹᱞᱤ ᱩᱱᱤᱭᱟᱜ ᱠᱷᱟᱹᱞᱤ ᱫᱟᱹᱵᱤ ᱛᱮᱫ ᱢᱮᱱᱟᱜ ᱛᱟᱭᱟ ᱟᱨ ᱚᱸᱰᱮ ᱡᱟᱦᱟᱸ ᱜᱤᱫᱽᱨᱟᱹᱣᱟᱜ ᱫᱟᱠᱟ ᱚᱲᱟᱜ, ᱤᱱᱟᱹ ᱠᱚ ᱮᱥᱮᱫ᱾ ᱟᱨ ᱤᱱᱟᱹ ᱠᱟᱛᱮ ᱟᱨᱦᱚᱸ ᱚᱱᱟ ᱤᱭᱟᱹ ᱠᱚ ᱵᱮᱱᱟᱣ ᱠᱟᱜ ᱢᱤᱫᱴᱮᱱ ᱤᱭᱟᱹ, ᱡᱷᱟᱱᱟᱨ ᱡᱷᱟᱱᱟᱨ ᱯᱚᱭᱥᱟ, ᱤᱞᱤᱭᱟᱥ ᱟᱨ ᱤᱭᱟᱹ, ᱦᱮᱸ᱾ ᱯᱚᱝᱠᱚᱡᱽ, ᱤᱱᱟᱹ ᱠᱟᱛᱮ ᱩᱱᱤ ᱜᱚᱝᱜᱟᱵᱚᱛᱤ ᱠᱤᱥᱠᱩ, ᱤᱱᱟᱹ ᱠᱟᱛᱮ ᱪᱤᱞᱤ ᱦᱩᱭᱱᱟ, ᱢᱟᱱᱤᱥᱟ ᱥᱮ ᱪᱤᱞᱤ ᱠᱟᱱᱟ, ᱦᱮᱸ᱾ ᱧᱩᱛᱩᱢ ᱵᱟᱹᱧ ᱫᱤᱥᱟᱹᱭᱮᱫᱟ᱾ ᱟᱫᱚ ᱱᱚᱣᱟ ᱦᱚᱸ, ᱱᱚᱸᱰᱮ ᱦᱚᱸ ᱟᱹᱰᱤ ᱡᱩᱫᱟᱹ ᱠᱤᱱ ᱵᱟᱸᱫᱮ ᱠᱟᱱᱟ᱾ ᱟᱫᱚ ᱟᱠᱚᱣᱟᱜ ᱫᱚ ᱵᱚᱞᱮ ᱱᱚᱣᱟ ᱠᱟᱱᱟ ᱥᱟᱦᱱᱟ, ᱵᱚᱞᱮ ᱱᱚᱣᱟ ᱨᱮᱭᱟᱜ ᱦᱚᱸᱧ ᱯᱷᱳᱱ ᱠᱟᱛᱮᱧ ᱠᱩᱞᱤ ᱞᱮᱫ ᱠᱚᱣᱟ᱾ ᱦᱮᱸ᱾ ᱟᱫᱚ ᱱᱚᱣᱟ ᱨᱮᱭᱟᱜ ᱠᱟᱦᱱᱟ ᱵᱚᱞᱮ ᱠᱚ ᱞᱟᱹᱭᱫᱟ, ᱵᱚᱞᱮ ᱱᱚᱣᱟ ᱫᱚ ᱡᱮ ᱵᱚᱞᱮ ᱥᱮᱫᱟᱭ ᱞᱮᱠᱟ ᱵᱚ ᱛᱟᱦᱮᱸ ᱠᱟᱱᱛᱮ ᱚᱱᱟ ᱦᱤᱥᱟᱹᱵ ᱛᱮ ᱱᱚᱝᱠᱟ ᱞᱮ ᱵᱮᱱᱟᱣ ᱠᱮᱫᱟ᱾ ᱦᱮᱸ᱾ ᱟᱫᱚᱧ ᱚᱱᱠᱟ ᱠᱚᱣᱟ, ᱴᱷᱤᱠ ᱜᱮᱭᱟ, ᱟᱪᱪᱷᱟ, ᱱᱚᱣᱟ ᱢᱟᱧ ᱦᱮᱸ ᱢᱟᱱᱟᱣ ᱛᱟᱯᱮᱭᱟ᱾ ᱟᱨ ᱱᱤᱛᱚᱜ ᱡᱮ ᱮᱴᱟᱜ ᱮᱴᱟᱜ ᱵᱷᱤᱰᱤᱭᱳ ᱯᱮ ᱱᱚᱜᱼᱚᱭ ᱯᱮ ᱵᱮᱱᱟᱣᱮᱫᱼᱟ, ᱦᱚᱭᱛᱳ ᱚᱠᱚᱭᱟᱜ ᱫᱚ ᱵᱩᱠᱟᱹ ᱧᱮᱞᱚᱜ ᱠᱟᱱᱟ, ᱚᱠᱚᱭᱟᱜ ᱫᱚ ᱞᱟᱡ ᱜᱮ ᱧᱮᱞᱚᱜ ᱠᱟᱱᱟ᱾ ᱟᱨ ᱚᱠᱚᱭᱟᱜ ᱫᱚ ᱦᱚᱭᱛᱳ ᱫᱮᱭᱟ ᱥᱮᱫ ᱯᱩᱨᱟᱹ ᱧᱮᱞᱚᱜ ᱠᱟᱱ ᱛᱟᱭᱟ, ᱠᱷᱟᱹᱞᱤ ᱫᱟᱹᱵᱤ ᱮᱥᱮᱫ ᱠᱟᱜ ᱟᱨ ᱜᱤᱫᱽᱨᱟᱹᱣᱟᱜ ᱫᱟᱠᱟ ᱚᱲᱟᱜ᱾ ᱦᱮᱸ᱾ ᱟᱨ ᱱᱚᱛᱮ ᱦᱚᱸ ᱚᱸᱰᱮ ᱜᱩᱱᱴᱷᱤ ᱠᱷᱚᱡ ᱱᱚᱛᱮ ᱢᱮᱱᱟᱜᱼᱟ ᱯᱮᱱᱴ ᱟᱨ ᱰᱟᱸᱰᱟ ᱫᱷᱟᱹᱵᱤᱡ, ᱟᱨ ᱦᱟᱱᱛᱮ ᱫᱚ ᱵᱟᱹᱱᱩᱜᱼᱟ᱾ ᱦᱮᱸ, ᱦᱮᱸ᱾ ᱦᱮᱸ᱾ ᱟᱫᱚ ᱚᱱᱟ ᱦᱤᱥᱟᱹᱵ ᱛᱮᱢᱟ ᱟᱵᱚ ᱢᱟ ᱛᱚᱵᱮ ᱚᱱᱟ ᱨᱟᱪᱟ ᱛᱮ ᱦᱚᱲ ᱵᱚ ᱮᱥᱮᱫ ᱜᱮᱭᱟ᱾ ᱟᱨ ᱡᱟ ᱵᱟᱫ ᱵᱟᱹᱠᱤ ᱵᱚ ᱧᱮᱞ ᱦᱚᱪᱚ ᱜᱮᱭᱟ᱾ ᱦᱮᱸ, ᱮᱱᱛᱮ ᱩᱫᱩᱜ ᱟᱠᱚᱣᱟ ᱵᱚᱱ ᱦᱚᱲ᱾ ᱦᱮᱸ, ᱱᱚᱜᱼᱚ ᱱᱚᱝᱠᱟᱱ ᱛᱟᱞᱮᱭᱟ᱾ ᱦᱮᱸ᱾ ᱟᱨ ᱡᱮᱭᱥᱮ ᱱᱚᱣᱟ ᱠᱚᱫᱚ ᱮᱱᱛᱮ ᱥᱳᱥᱟᱞ ᱢᱤᱰᱤᱭᱟ ᱨᱮ ᱯᱩᱨᱟᱹ ᱡᱚᱛᱚ ᱦᱚᱲ ᱠᱚ ᱴᱷᱮᱡ ᱪᱟᱞᱟᱜ ᱠᱟᱱᱟ ᱛᱷᱚᱨ᱾ ᱚᱱᱟᱨᱮ, ᱚᱱᱟ ᱤᱭᱟᱹᱨᱮ ᱡᱩᱫᱤ ᱩᱱᱤ ᱨᱮᱱ ᱨᱤᱥᱛᱮᱫᱟᱨ ᱢᱮᱱᱟᱜ ᱠᱚᱣᱟ, ᱚᱠᱚᱭ ᱫᱚ ᱮᱱᱛᱮ ᱟᱡ ᱜᱚᱜᱚ ᱟᱡ ᱵᱟᱵᱟ ᱠᱷᱚᱡ ᱞᱟᱹᱭ ᱠᱟᱛᱮ, ᱢᱟᱢᱟ ᱢᱟᱹᱢᱤ ᱥᱮ ᱢᱟᱱ ᱞᱤᱭᱟ ᱩᱱᱤᱭᱟᱜ ᱵᱟᱯᱞᱟ ᱵᱤᱦᱟᱹ ᱦᱩᱭ ᱞᱮᱱᱠᱷᱟᱱ, ᱛᱚᱵᱮ ᱩᱱᱤ ᱨᱮᱱ ᱦᱟᱱᱦᱟᱨ ᱦᱚᱧᱦᱟᱨ ᱥᱮ ᱵᱟᱦᱚᱧᱦᱟᱨ ᱪᱤᱞᱤ ᱠᱚ ᱡᱚᱛᱚ ᱠᱚ ᱧᱮᱞᱟ, ᱥᱮ ᱪᱮᱫ ᱞᱮᱠᱟ? ᱧᱮᱞ, ᱧᱮᱞ, ᱧᱮᱞ᱾ ᱦᱮᱸ, ᱟᱫᱚ ᱩᱱᱠᱩ ᱚᱱᱟ ᱠᱚ ᱡᱤᱱᱤᱥ ᱠᱚ ᱧᱮᱞ ᱠᱷᱟᱱ, ᱡᱚᱵᱠᱤ ᱩᱱᱠᱩ ᱴᱷᱮᱡ ᱵᱚᱱ ᱫᱟᱯᱟᱞ ᱵᱟᱲᱟᱭᱟ ᱟᱨ ᱩᱱᱠᱩ ᱚᱱᱟ ᱠᱚ ᱡᱤᱱᱤᱥ ᱠᱚ ᱧᱮᱞᱟ, ᱟᱫᱚ ᱪᱮᱫ ᱞᱮᱠᱟ ᱱᱚᱣᱟ ᱨᱮ? ᱟᱹᱰᱤ ᱞᱟᱡᱟᱣ ᱟᱹᱭᱠᱟᱹᱜᱼᱟ, ᱥᱮ ᱠᱚᱭᱚᱜ ᱵᱟᱲᱟᱭ, ᱵᱮᱸᱜᱮᱫ ᱵᱟᱲᱟᱭ ᱨᱮ ᱟᱢ ᱚᱱᱟ ᱜᱷᱟᱨᱚᱸᱡᱽ ᱨᱮ ᱪᱮᱫ ᱞᱮᱠᱟᱢ ᱟᱹᱭᱠᱟᱹᱣᱟ? ᱟᱹᱰᱤ ᱡᱩᱫᱟᱹ ᱟᱹᱭᱠᱟᱹᱜᱼᱟ᱾ ᱦᱮᱸ᱾ ᱟᱫᱚ ᱚᱱᱟᱛᱮ ᱤᱧ ᱫᱩᱧ ᱢᱮᱱ ᱵᱟᱲᱟ ᱟᱠᱚ ᱛᱟᱦᱮᱸ ᱜᱮᱭᱟ, ᱵᱟᱝ ᱢᱮᱱ ᱫᱚ᱾ ᱦᱮᱸ᱾ ᱢᱮᱱ ᱵᱟᱲᱟ ᱟᱠᱚ ᱛᱟᱦᱮᱸ ᱜᱤᱭᱟᱹᱧ ᱡᱮ ᱵᱚᱞᱮ, ᱧᱮᱞ ᱢᱮ, ᱱᱚᱣᱟ ᱫᱚ ᱡᱟ ᱯᱮ ᱵᱮᱱᱟᱣᱮᱫᱼᱟ ᱥᱮ ᱡᱟ ᱵᱚ ᱵᱮᱱᱟᱣᱮᱫᱼᱟ ᱟᱵᱚ ᱦᱚᱲ ᱦᱚᱯᱚᱱ, ᱦᱮᱸ᱾ ᱟᱹᱰᱤ ᱟᱸᱴ ᱜᱟᱞᱟᱛ ᱵᱚ ᱠᱟᱹᱢᱤᱭᱮᱫᱟ᱾ ᱢᱤᱫ ᱫᱤᱱ ᱦᱤᱞᱳᱜ ᱟᱹᱰᱤ ᱟᱸᱴ ᱚᱯᱚᱢᱟᱱ ᱦᱩᱭᱩᱜ ᱛᱟᱵᱚᱱᱟ ᱟᱵᱚᱣᱟᱜ ᱜᱮ᱾ ᱦᱮᱸ᱾ ᱱᱤᱛ ᱢᱟ ᱵᱟᱵᱚ ᱦᱩᱫᱤᱥᱚᱜ ᱠᱟᱱ, ᱦᱮᱸ᱾ ᱢᱤᱫ ᱫᱤᱱ ᱦᱤᱞᱳᱜ ᱟᱵᱚᱣᱟᱜ ᱟᱹᱰᱤ ᱚᱯᱚᱢᱟᱱ ᱦᱩᱭᱩᱜᱼᱟ᱾ ᱟᱫᱚ ᱱᱚᱣᱟ ᱩᱯᱚᱨ ᱨᱮ ᱡᱟᱦᱟᱱ ᱟᱣᱟᱡᱽ ᱩᱴᱷᱟᱹᱣ ᱥᱮ ᱱᱚᱣᱟ ᱵᱟᱨᱮᱛᱮ ᱡᱟᱦᱟᱱᱟᱜ ᱨᱚᱲ ᱡᱟᱹᱨᱩᱲ ᱠᱟᱱᱟ ᱥᱮ ᱵᱟᱝ? ᱡᱟᱹᱨᱩᱲ ᱠᱟᱱ ᱜᱮᱭᱟ᱾ ᱟᱫᱚ ᱟᱭᱢᱟ ᱥᱤᱝᱜᱟᱨ ᱜᱤᱧ ᱢᱮᱱ ᱵᱟᱲᱟ ᱟᱠᱟᱫ ᱠᱚᱣᱟ, ᱠᱷᱟᱹᱞᱤ ᱠᱚ ᱚᱱᱠᱟᱭᱟ᱾ ᱪᱤᱠᱟᱹᱭᱟᱢ ᱛᱚ, ᱫᱤᱥᱚᱢ ᱨᱮ ᱚᱱᱠᱟ ᱜᱮ ᱪᱟᱞᱟᱜ ᱠᱟᱱ ᱛᱮ, ᱟᱫᱚᱧ ᱢᱮᱛᱟ ᱠᱚᱣᱟ, ᱫᱤᱥᱚᱢ ᱨᱮ ᱪᱟᱞᱟᱜ ᱠᱟᱱᱟ, ᱟᱵᱚ ᱦᱚᱲ ᱦᱚᱯᱚᱱᱟᱜ ᱫᱚ ᱵᱟᱝ ᱪᱟᱞᱟᱜ ᱠᱟᱱᱟ, ᱮᱴᱟᱜ ᱪᱷᱟᱹᱛᱤᱠ ᱡᱟᱹᱛᱟᱜ ᱪᱟᱞᱟᱜ ᱠᱟᱱᱟ᱾ ᱮᱴᱟᱜ ᱪᱷᱟᱹᱛᱤᱠ ᱡᱟᱹᱛᱟᱜ ᱫᱚ ᱟᱢ ᱫᱚ ᱵᱟᱢ ᱟᱯᱱᱟᱨ ᱮᱫᱟ᱾ ᱦᱮᱸ, ᱟᱫᱚ ᱚᱱᱮᱧ ᱢᱮᱱ ᱠᱮᱫ ᱞᱮᱠᱟ, ᱡᱮᱭᱥᱮ ᱞᱟᱦᱟᱨᱮ ᱚᱱᱮ ᱵᱟᱹᱧ ᱞᱟᱹᱭ ᱠᱮᱫᱟ, ᱢᱤᱫᱴᱮᱱ ᱰᱚᱠᱴᱚᱨ ᱠᱟᱱᱟᱭ, ᱩᱱᱤ ᱫᱚ ᱰᱚᱠᱴᱚᱨ ᱢᱤᱫᱴᱮᱱ ᱟᱭᱟᱜ ᱵᱚᱞᱮ ᱞᱟᱡ ᱟᱹᱥᱩᱞᱚᱜ ᱨᱮᱭᱟᱜ ᱡᱟᱹᱨᱤᱭᱟ ᱠᱟᱱᱟ᱾ ᱞᱟᱡ ᱟᱹᱥᱩᱞ᱾ ᱠᱟᱢᱟᱣ ᱦᱚᱸ ᱟᱨ ᱢᱤᱫᱴᱮᱡ ᱦᱚᱲ ᱵᱷᱟᱹᱞᱟᱹᱭ ᱦᱚᱸ᱾ ᱦᱮᱸ, ᱦᱚᱲ ᱦᱚᱸᱭ ᱵᱷᱟᱹᱞᱟᱹᱭᱮᱫ ᱠᱚᱣᱟ, ᱵᱟᱨᱭᱟ ᱵᱟᱨᱭᱟ ᱡᱤᱱᱤᱥᱮ ᱟᱹᱭᱠᱟᱹᱣ ᱮᱫᱟ᱾ ᱟᱨ ᱩᱱᱤ ᱫᱚ ᱚᱱᱟ ᱞᱟᱡ ᱚᱠᱟ ᱫᱚ ᱥᱮ ᱵᱩᱠᱟᱹ ᱠᱚᱭ ᱚᱴᱟᱜ ᱮᱫ ᱠᱟᱱ ᱥᱮ ᱟᱭᱟᱜ ᱦᱚᱲᱢᱚᱭ ᱩᱫᱩᱜ ᱮᱫ ᱠᱟᱱ, ᱩᱱᱤ ᱫᱚ ᱯᱟᱭᱥᱟ ᱢᱟᱭ ᱠᱟᱢᱟᱣᱮᱫ ᱠᱟᱱ ᱜᱮ, ᱟᱭᱟᱜ ᱞᱟᱡ ᱢᱟᱭ ᱟᱹᱥᱩᱞᱮᱫ ᱠᱟᱱ ᱜᱮ᱾ ᱟᱫᱚ ᱵᱚᱞᱮ ᱮᱴᱟᱜ ᱦᱚᱲ ᱟᱡ ᱥᱟᱢᱱᱮ ᱨᱮᱱ ᱩᱱᱠᱩ ᱪᱮᱫ ᱤᱭᱟᱹᱭ ᱮᱢᱟᱣᱟᱠᱚ ᱠᱟᱱᱟ? ᱦᱮᱸ, ᱞᱟᱡᱟ ᱯᱟᱲᱟ ᱫᱚ ᱞᱟᱡᱟ ᱯᱟᱲᱟ ᱠᱟᱱ ᱜᱮᱭᱟ, ᱪᱮᱫ ᱫᱚᱢ ᱢᱮᱱᱟ᱾ ᱟᱭᱢᱟ ᱦᱚᱲ ᱜᱮ ᱱᱚᱝᱠᱟ ᱵᱩᱡᱷᱟᱹᱣ ᱵᱟᱲᱟ ᱟᱠᱟᱫ ᱠᱚᱜᱮᱭᱟ, ᱵᱟᱠᱚ ᱵᱩᱡᱷᱟᱹᱣ ᱫᱟ ᱪᱮᱫ ᱮᱢ ᱢᱮᱱᱟ᱾ ᱱᱚᱣᱟ ᱨᱮᱭᱟᱜ ᱫᱚ ᱩᱱᱟᱹᱜ ᱵᱟᱠᱚ ᱪᱟᱨᱪᱟ ᱞᱮᱫ ᱡᱮ ᱞᱟᱦᱟ ᱠᱷᱚᱡ ᱵᱟᱝ ᱦᱩᱭ ᱞᱮᱱᱟ ᱛᱮ ᱱᱚᱜᱼᱚᱭ ᱱᱤᱛ ᱫᱷᱟᱹᱵᱤᱡ ᱢᱮᱱᱟᱜ ᱪᱟᱞᱟᱜ ᱠᱟᱱ ᱜᱮᱭᱟ᱾ ᱟᱨ ᱛᱮᱦᱮᱧ ᱜᱟᱯᱟ ᱡᱩᱫᱤ ᱱᱚᱜᱼᱚ ᱱᱤᱭᱟᱹ ᱨᱮᱭᱟᱜ ᱡᱮᱭᱥᱮᱧ ᱞᱟᱹᱭ ᱠᱮᱫᱟ ᱥᱚᱜᱽᱞᱮ ᱨᱮᱱ ᱦᱚᱲ ᱥᱮ ᱯᱟᱠᱩᱲ ᱞᱤᱴᱤ ᱯᱟᱲᱟ ᱥᱮᱫ ᱨᱮᱱ ᱦᱚᱲ ᱱᱚᱝᱠᱟ ᱠᱚ ᱪᱟᱞᱟᱣ ᱞᱮᱱᱟ᱾ ᱛᱚ ᱱᱤᱭᱟᱹ ᱜᱮ ᱦᱟᱸᱜ ᱢᱤᱰᱤᱭᱟᱢ ᱵᱮᱱᱟᱣ ᱞᱮᱠᱷᱟᱡ ᱥᱤᱧ ᱧᱤᱫᱟᱹᱢ ᱟᱸᱡᱚᱢᱟ᱾ ᱦᱮᱸ᱾ ᱥᱤᱧ ᱧᱤᱫᱟᱹᱢ ᱟᱸᱡᱚᱢᱟ, ᱦᱮᱸ, ᱟᱢ ᱢᱟᱹᱡᱷᱤ ᱛᱷᱟᱱ, ᱡᱟᱦᱮᱨ ᱛᱷᱟᱱ ᱥᱮᱵᱟ ᱰᱚᱵᱚᱜ ᱦᱚᱲ, ᱪᱮᱠᱟ ᱞᱮᱠᱟᱛᱮ ᱟᱢ ᱮᱴᱟᱜ ᱪᱷᱟᱹᱛᱤᱠ ᱡᱟᱹᱛ ᱨᱮᱢ ᱪᱟᱞᱟᱣᱱᱟ, ᱪᱮᱠᱟ ᱞᱮᱠᱟᱛᱮ ᱟᱢ ᱨᱤᱛᱟ ᱢᱟᱱᱟᱣ ᱵᱟᱛᱟᱣ ᱫᱮᱭᱟᱢ? ᱦᱮᱸ᱾ ᱪᱮᱫᱟᱜ? ᱟᱨ ᱱᱤᱛᱚᱜ ᱡᱮ ᱵᱚᱞᱮ ᱱᱚᱜᱼᱚ ᱱᱚᱣᱟ ᱱᱤᱛᱚᱜ ᱡᱮ ᱵᱚᱞᱮ ᱵᱩᱠᱟᱹ ᱧᱮᱞᱚᱜ ᱠᱟᱱ, ᱞᱟᱡ ᱧᱮᱞᱚᱜ ᱠᱟᱱ, ᱵᱩᱞᱩ ᱧᱮᱞᱚᱜ ᱠᱟᱱ, ᱚᱠᱚᱭ ᱢᱟ ᱱᱚᱰᱮ ᱠᱷᱟᱹᱞᱤ ᱠᱚᱲᱟᱢ ᱦᱚᱸ ᱧᱮᱞᱚᱜ ᱠᱟᱱ ᱛᱟᱠᱚ ᱜᱮᱭᱟ ᱟᱫᱚᱢ ᱦᱚᱲᱟᱜ, ᱚᱱᱠᱟ ᱵᱷᱤᱰᱤᱭᱳ ᱢᱮᱱᱟᱜ ᱠᱟᱱᱟ᱾ ᱦᱮᱸ, ᱦᱮᱸ᱾ ᱠᱷᱟᱹᱞᱤ ᱦᱟᱱᱟᱴᱟᱜ ᱜᱮ ᱵᱟᱝ ᱧᱮᱞᱚᱜ ᱠᱟᱱᱟ᱾ ᱦᱮᱸ᱾ ᱟᱫᱚ ᱟᱹᱰᱤ ᱞᱟᱡᱟᱣ ᱨᱮᱭᱟᱜ ᱠᱟᱱ ᱜᱮᱭᱟ᱾ ᱟᱫᱚ ᱱᱚᱝᱠᱟ ᱱᱚᱣᱟ ᱠᱚ ᱟᱸᱡᱚᱢ, ᱦᱮᱸ᱾ ᱱᱚᱣᱟ ᱠᱚ ᱫᱚ ᱟᱢ ᱤᱱᱴᱟᱨᱵᱷᱤᱭᱩ ᱦᱟᱛᱟᱣ ᱫᱚ ᱟᱹᱰᱤ ᱢᱚᱡᱽ ᱠᱟᱱ ᱛᱟᱢ ᱜᱮᱭᱟ᱾ ᱟᱫᱚ ᱪᱮᱫᱟᱜ ᱟᱢ ᱤᱱᱴᱟᱨᱵᱷᱤᱭᱩ ᱦᱟᱛᱟᱣ ᱨᱮ ᱨᱚᱲ ᱵᱟᱭ ᱨᱚᱲ, ᱚᱱᱟ ᱫᱚ ᱟᱭᱟᱜ ᱫᱳᱥ᱾ ᱦᱮᱸ᱾ ᱟᱢ ᱠᱩᱞᱤᱭᱮᱢ ᱡᱮ ᱵᱚᱞᱮ ᱢᱤᱰᱤᱭᱟ ᱡᱮ ᱵᱚᱞᱮ ᱯᱮ ᱵᱮᱱᱟᱣ ᱮᱫᱟ ᱥᱮ ᱟᱢ ᱦᱚᱸ ᱱᱚᱣᱟ ᱨᱮᱢ ᱮᱠᱴᱤᱝ ᱠᱟᱫᱟ, ᱦᱮᱸ᱾ ᱪᱮᱫ ᱵᱤᱥᱚᱭ ᱛᱮ ᱵᱚᱞᱮ ᱟᱨ ᱪᱮᱫᱟᱜ ᱱᱚᱝᱠᱟ ᱫᱚ? ᱦᱮᱸ᱾ ᱡᱮ ᱵᱚᱞᱮ ᱫᱤᱥᱚᱢ ᱨᱮᱱ ᱦᱚᱲ ᱱᱚᱣᱟ ᱵᱷᱤᱰᱤᱭᱳ ᱜᱮᱠᱚ ᱧᱮᱞ ᱟᱨ ᱱᱤᱭᱟᱹ ᱜᱮᱠᱚ ᱥᱟᱵᱥᱠᱨᱟᱭᱤᱵ ᱟᱨ ᱱᱤᱭᱟᱹ ᱜᱮ ᱡᱮ ᱵᱚᱞᱮ ᱠᱚᱢᱮᱱᱴ ᱨᱮᱠᱚ ᱢᱮᱱ ᱵᱚᱞᱮ ᱟᱨᱦᱚᱸ ᱱᱚᱝᱠᱟ ᱜᱮ ᱩᱫᱩᱜ ᱯᱮ, ᱦᱮᱸ᱾ ᱥᱮ ᱪᱮᱫ ᱞᱮᱠᱟ? ᱦᱮᱸ᱾ ᱟᱫᱚ ᱱᱚᱣᱟ ᱠᱚᱨᱮᱱᱟᱜ ᱤᱱᱴᱟᱨᱵᱷᱤᱭᱩ ᱦᱟᱛᱟᱣ ᱫᱚ ᱴᱷᱤᱠ ᱠᱟᱱ ᱜᱮᱭᱟ᱾ ᱦᱮᱸ᱾ ᱪᱮᱫᱟᱜ ᱟᱢ ᱦᱚᱸᱢ ᱵᱩᱡᱷᱟᱹᱣᱟ ᱩᱱᱠᱩᱣᱟᱜ ᱫᱤᱢᱟᱜᱽ ᱛᱤᱱᱟᱹᱜ ᱢᱮᱱᱟᱜᱼᱟ, ᱥᱮ ᱟᱢᱟᱜ ᱨᱚᱲ ᱟᱸᱡᱚᱢ ᱛᱮᱦᱚᱸ ᱩᱱᱠᱩ ᱢᱤᱫᱴᱮᱡ ᱤᱭᱟᱹ ᱠᱚ ᱟᱹᱭᱠᱟᱹᱣᱟ, ᱢᱤᱫᱴᱮᱡ ᱵᱚᱛᱚᱨ ᱠᱚ ᱟᱹᱭᱠᱟᱹᱣᱟ, ᱫᱟᱨᱟᱭ ᱫᱷᱟᱣ ᱵᱟᱠᱚ ᱵᱮᱱᱟᱣᱟ᱾ ᱦᱮᱸ᱾ ᱛᱚ ᱚᱱᱠᱟ᱾ ᱚᱱᱠᱟ ᱞᱮᱠᱟ ᱛᱮᱦᱚᱸ ᱥᱩᱫᱷᱟᱹᱨᱚᱜ ᱜᱮᱭᱟ᱾ ᱛᱚ ᱚᱱᱟ ᱢᱤᱫ ᱵᱟᱨ ᱵᱷᱤᱰᱤᱭᱳ ᱨᱮᱠᱚ ᱧᱮᱞ ᱞᱮᱠᱷᱟᱱ ᱠᱚ ᱢᱮᱱᱟ, "ᱵᱟᱝᱭᱟ, ᱱᱚᱝᱠᱟ ᱟᱹᱰᱤ ᱟᱸᱴ ᱚᱯᱚᱢᱟᱱ ᱦᱩᱭᱩᱜ ᱠᱟᱱᱟ ᱱᱚᱜᱼᱚᱭ ᱟᱵᱚ ᱠᱷᱟᱹᱛᱤᱨ ᱛᱮ᱾" ᱟᱫᱚ ᱤᱧ ᱫᱚᱧ ᱢᱮᱱᱟ, ᱵᱚᱞᱮ, ᱪᱟᱦᱮ ᱫᱚ ᱥᱩᱫᱷᱟᱹᱨᱚᱜ ᱥᱮ ᱵᱟᱝ ᱥᱩᱫᱷᱟᱹᱨᱚᱜ, ᱢᱟᱱ ᱞᱤᱭᱟ ᱡᱟᱭ ᱟᱯᱱᱟᱨᱟᱜ, ᱵᱚᱞᱮ, ᱚᱠᱟ ᱜᱟᱞᱟᱛᱮᱢ ᱧᱮᱞ ᱮᱫᱟ, ᱚᱱᱟ ᱫᱚ ᱨᱚᱲ ᱡᱟᱹᱨᱩᱲ ᱠᱟᱱᱟ ᱥᱮ ᱵᱟᱝ? ᱦᱮᱸ, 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 ᱨᱚᱲ, ᱪᱮᱫᱟᱜ ᱵᱟᱝ? ᱦᱮᱸ, ᱮᱱᱛᱮ ᱨᱚᱲ ᱡᱟᱹᱨᱩᱲ ᱠᱟᱱᱟ᱾ ᱚᱱᱛᱮ ᱫᱚ ᱮᱱᱛᱮ ᱥᱩᱫᱷᱟᱹᱨᱚᱜᱼᱟ ᱥᱮ ᱵᱟᱝ ᱥᱩᱫᱷᱟᱹᱨᱚᱜᱼᱟ, ᱟᱫᱚ ᱠᱟᱛᱷᱟ ᱫᱚ ᱠᱟᱱᱟ ᱮᱱᱛᱮ ᱚᱱᱟ ᱜᱟᱞᱟᱛᱮᱢ ᱧᱮᱞᱮᱫ ᱠᱷᱟᱡ ᱟᱨ ᱵᱟᱢ ᱨᱚᱲᱮᱫ ᱠᱷᱟᱡ, ᱛᱚ ᱟᱫᱚ ᱚᱱᱟ ᱫᱚ ᱟᱢ ᱦᱚᱸ ᱢᱤᱫᱴᱮᱡ ᱜᱟᱹᱞᱛᱤ ᱦᱩᱭᱩᱜ ᱠᱟᱱ ᱛᱟᱢᱟ ᱥᱮ ᱵᱟᱝ? ᱦᱮᱸ᱾ ᱡᱟᱦᱟᱸ ᱟᱢᱮᱢ ᱧᱮᱞ ᱧᱟᱢ ᱮᱫᱟ ᱰᱟᱦᱟᱨ ᱨᱮ ᱡᱟᱹᱱᱩᱢ ᱢᱮᱱᱟᱜᱼᱟ, ᱵᱟᱢ ᱚᱪᱚᱜᱟ, ᱚᱱᱟ ᱫᱚ ᱟᱢᱟᱜ ᱫᱳᱥ ᱠᱟᱱᱟ᱾ ᱦᱮᱸ, ᱦᱮᱸ, ᱟᱫᱚ ᱮᱱᱛᱮ ᱢᱟᱱᱮ ᱢᱮᱱ ᱫᱚ ᱡᱟᱹᱨᱩᱲ ᱠᱟᱱ ᱜᱮᱭᱟ, ᱪᱮᱫᱟᱜ ᱦᱳ ᱱᱚᱝᱠᱟ ᱫᱚ, ᱥᱮ ᱪᱮᱫᱟᱜ ᱵᱚᱭᱦᱟ ᱱᱚᱝᱠᱟ ᱫᱚ, ᱱᱚᱝᱠᱟ ᱵᱟᱝ ᱡᱟᱹᱨᱩᱲ ᱠᱟᱱ ᱛᱟᱵᱚᱱᱟ᱾ ᱦᱮᱸ᱾ ᱟᱫᱚ ᱩᱱ ᱦᱤᱞᱳᱜ ᱪᱮᱫ ᱦᱚᱸ ᱵᱟᱹᱧ ᱢᱮᱛᱟᱜ ᱠᱚᱣᱟ ᱩᱱᱠᱩ ᱦᱚᱲ ᱦᱚᱸ᱾ ᱦᱮᱸ᱾ ᱵᱚᱜᱽᱞᱟ ᱨᱮᱱ ᱦᱚᱸ ᱪᱮᱫ ᱦᱚᱸ ᱵᱟᱹᱧ ᱢᱮᱛᱟᱜ ᱠᱚᱣᱟ, ᱟᱨ ᱩᱱᱠᱩ ᱞᱤᱴᱤᱯᱟᱲᱟ ᱤᱭᱟᱹ ᱥᱮᱫ ᱨᱮᱱ ᱚᱱᱛᱮ ᱦᱚᱸ ᱵᱟᱹᱧ ᱧᱮᱞ ᱞᱮᱫ ᱠᱚᱣᱟ᱾ ᱦᱮᱸ᱾ ᱟᱫᱚ ᱤᱧ ᱚᱱᱠᱟᱭᱮᱫᱟ, ᱛᱤᱱᱟᱹᱜ ᱤᱭᱟᱹ ᱵᱟᱲᱟᱭ᱾ ᱦᱮᱸ᱾ ᱦᱮᱸ, ᱟᱫᱚ ᱵᱚᱞᱮ ᱱᱤᱭᱟᱹᱧ ᱢᱮᱱᱫᱟ, ᱵᱚᱞᱮ ᱡᱚ ᱟᱞᱟᱝ ᱱᱤᱛᱚᱜ ᱞᱟᱝ ᱜᱟᱞᱢᱟᱨᱟᱣ ᱠᱮᱫ, ᱦᱮᱸ, ᱦᱮᱸ᱾ ᱟᱫᱚ ᱱᱚᱝᱠᱟᱱᱟᱜ ᱪᱟᱨᱪᱟ ᱫᱚ ᱮᱱᱛᱮ ᱡᱟᱹᱨᱩᱲ ᱠᱟᱱ ᱜᱮᱭᱟ ᱥᱮ ᱵᱟᱝ? ᱡᱟᱹᱨᱩᱲ, ᱡᱟᱹᱨᱩᱲ, ᱟᱹᱰᱤ ᱡᱟᱹᱨᱩᱲ ᱠᱟᱱ ᱜᱮᱭᱟ᱾ ᱦᱮᱸ, ᱟᱫᱚ ᱱᱚᱝᱠᱟᱱᱟᱜ ᱫᱚ ᱵᱚᱞᱮ ᱪᱟᱨᱪᱟ ᱵᱚᱞᱮ ᱚᱠᱚᱭ ᱦᱚᱸ ᱵᱟᱠᱚ ᱪᱟᱨᱪᱟᱭᱮᱫᱟ, ᱵᱚᱞᱮ ᱱᱚᱣᱟ ᱠᱚ ᱫᱷᱟᱨᱟ ᱨᱮ ᱚᱠᱚᱭ ᱦᱚᱸ ᱵᱟᱠᱚ ᱪᱟᱨᱪᱟᱭᱮᱫᱟ, ᱥᱮ ᱱᱚᱣᱟ ᱠᱷᱤᱞᱟᱯ ᱨᱮ ᱱᱤᱛᱚᱜ ᱡᱟᱦᱟᱸᱴᱟᱜ ᱡᱮᱭᱥᱮ ᱡᱟᱦᱟᱸᱴᱟᱜ ᱜᱮ ᱥᱳᱥᱟᱞ ᱢᱤᱰᱤᱭᱟ ᱨᱮ ᱜᱟᱞᱟᱛ ᱮᱴᱟᱜᱟᱜ ᱧᱮᱞᱚᱜᱚᱜᱼᱟ, ᱛᱚᱵᱮ ᱚᱱᱟ ᱯᱩᱨᱟᱹ ᱚᱱᱟ ᱨᱮ ᱦᱚᱲ ᱯᱤᱪᱷᱮ ᱨᱮᱠᱚ ᱞᱟᱜᱟᱜ ᱠᱟᱱᱟ, ᱱᱚᱣᱟ ᱫᱚ ᱱᱩᱭᱮ ᱜᱟᱞᱟᱛ ᱠᱮᱫᱟᱭ, ᱦᱟᱱᱠᱟ ᱠᱮᱫᱟᱭ, ᱱᱷᱟᱝᱠᱟ ᱠᱮᱫᱟᱭ, ᱢᱮᱱᱠᱷᱟᱱ ᱱᱚᱣᱟᱴᱟᱜ ᱜᱟᱞᱟᱛ ᱫᱚ ᱱᱤᱛ ᱦᱟᱹᱵᱤᱡ ᱚᱠᱚᱭ ᱦᱚᱸ ᱵᱟᱠᱚ ᱧᱮᱞ ᱧᱟᱢ ᱠᱟᱫᱟ, ᱱᱚᱣᱟ ᱨᱮᱭᱟᱜ ᱤᱭᱟᱹ ᱨᱮᱫᱚ ᱚᱠᱚᱭ ᱦᱚᱸ ᱵᱟᱠᱚ ᱢᱮᱱ ᱠᱟᱫᱟ ᱵᱚᱞᱮ, ᱡᱮᱭᱥᱮ ᱱᱚᱜᱼᱚᱭ ᱯᱩᱨᱟᱹ ᱠᱤᱪᱨᱤᱡ ᱧᱮᱞᱚᱜ ᱠᱟᱱ ᱛᱟᱠᱚᱣᱟ, ᱦᱚᱲ ᱢᱟ ᱱᱚᱣᱟ ᱫᱚᱠᱚ ᱜᱟᱞᱟᱛ ᱫᱟ, ᱯᱷᱟᱞᱱᱟ ᱱᱚᱝᱠᱟᱭ ᱜᱟᱹᱞᱛᱤ ᱠᱮᱫᱟ, ᱥᱮ ᱤᱭᱟᱹ ᱮᱱᱛᱮ ᱪᱤᱞᱤ ᱠᱚ ᱦᱤᱨᱳᱭᱤᱱ ᱠᱟᱱᱟ ᱠᱚ, ᱩᱱᱟᱹᱜ ᱧᱩᱛᱩᱢ ᱵᱟᱹᱧ ᱵᱟᱲᱟᱭ ᱛᱟᱠᱚᱣᱟ᱾ ᱟᱫᱚ ᱱᱩᱠᱩ, ᱱᱩᱭ ᱯᱷᱟᱞᱱᱟ ᱦᱤᱨᱳᱭᱤᱱ ᱱᱚᱣᱟ ᱨᱮ ᱱᱚᱝᱠᱟᱭ ᱜᱟᱹᱞᱛᱤ ᱠᱮᱫᱟ, ᱱᱚᱣᱟ ᱨᱮ ᱚᱠᱚᱭ ᱦᱚᱸ ᱱᱤᱛ ᱦᱟᱹᱵᱤᱡ ᱵᱚᱞᱮ ᱨᱚᱲ ᱵᱟᱠᱚ ᱨᱚᱲ ᱮᱫᱟ᱾ ᱟᱫᱚ ᱵᱟᱠᱚ ᱵᱮᱱᱟᱣ ᱠᱟᱜᱼᱟ ᱱᱚᱣᱟ ᱵᱟᱵᱚᱫ ᱛᱮ ᱵᱷᱤᱰᱤᱭᱳ᱾ ᱦᱮᱸ? ᱱᱚᱣᱟ ᱵᱟᱵᱚᱫ ᱛᱮ ᱵᱷᱤᱰᱤᱭᱳ ᱚᱠᱚᱭᱴᱟᱜ ᱦᱚᱸ ᱵᱟᱠᱚ ᱵᱮᱱᱟᱣ ᱠᱟᱜᱼᱟ᱾ ᱦᱮᱸ, ᱵᱟᱠᱚ ᱵᱮᱱᱟᱣ ᱠᱟᱫᱟ᱾ ᱟᱫᱚ ᱱᱤᱛ ᱜᱮ ᱡᱩᱫᱤ ᱥᱤᱵᱩ ᱥᱚᱨᱮᱱᱮ ᱜᱚᱡ ᱮᱱᱟ ᱥᱮ ᱵᱟᱝ? ᱦᱳᱭ, ᱦᱳᱭ, ᱦᱳᱭ᱾ ᱥᱤᱵᱩ ᱥᱚᱨᱮᱱᱟᱜ ᱛᱤᱱᱟᱹᱜ ᱠᱚ ᱪᱟᱨᱪᱟ ᱠᱮᱫᱟ? ᱦᱳᱭ, ᱦᱳᱭ, ᱩᱱᱤ ᱜᱚᱡ ᱮᱱᱟ ᱟᱨ ᱩᱱᱠᱩ ᱢᱤᱫᱴᱮᱡ ᱚᱱᱟᱨᱮ ᱯᱟᱨᱴᱤ ᱠᱚ ᱢᱟᱱᱟᱣ ᱠᱮᱫᱟ, ᱚᱱᱟ ᱩᱯᱚᱨ ᱨᱮ ᱛᱤᱱᱟᱹᱜ ᱦᱚᱲ ᱠᱚ ᱪᱟᱨᱪᱟ ᱠᱮᱫᱟ, ᱟᱹᱰᱤ ᱮᱜᱮᱨ ᱠᱚ ᱮᱜᱮᱨ ᱠᱮᱫ ᱠᱚᱣᱟ, ᱵᱚᱞᱮ ᱱᱩᱠᱩ ᱠᱚ ᱱᱚᱝᱠᱟ ᱱᱚᱝᱠᱟ, ᱪᱮᱫᱟᱜ ᱱᱩᱭ ᱵᱚᱞᱮ ᱱᱚᱝᱠᱟ ᱱᱩᱱᱟᱹᱜ ᱢᱟᱨᱟᱝ ᱦᱚᱲᱮ ᱛᱟᱦᱮᱸ ᱠᱟᱱᱟ, ᱱᱩᱭ ᱜᱚᱡ ᱟᱸᱡᱚᱢ ᱛᱮ ᱟᱯᱮ ᱯᱟᱨᱴᱤ ᱯᱮ ᱢᱟᱱᱟᱣ ᱮᱫᱟ, ᱱᱚᱝᱠᱟ ᱨᱮ ᱟᱹᱰᱤ ᱩᱛᱟᱹᱨ ᱠᱚ ᱮᱜᱮᱨ ᱠᱮᱫ ᱠᱚᱣᱟ ᱩᱱᱠᱩ᱾ ᱦᱮᱸ᱾ ᱟᱫᱚ ᱱᱚᱣᱟ ᱠᱷᱤᱞᱟᱯ ᱨᱮ ᱱᱚᱣᱟ ᱠᱚᱫᱚ ᱪᱮᱫᱟᱜ ᱵᱟᱠᱚ ᱧᱮᱞ ᱴᱷᱤᱠ ᱮᱫᱟ? ᱱᱚᱣᱟ ᱜᱮ, ᱟᱫᱚ ᱱᱚᱣᱟ ᱠᱚ ᱪᱟᱨᱪᱟ ᱫᱚ ᱡᱟᱹᱨᱩᱲ ᱠᱟᱱ ᱜᱮᱭᱟ ᱛᱚ᱾ ᱧᱮᱞ ᱴᱷᱤᱠᱮᱫ ᱜᱮᱭᱟ ᱠᱚ, ᱟᱫᱚ ᱚᱱᱮᱧ ᱢᱮᱱ ᱠᱮᱫ ᱞᱮᱠᱟ, ᱱᱚᱣᱟ ᱨᱮᱭᱟᱜ ᱚᱠᱚᱭ ᱦᱚᱸ ᱵᱟᱠᱚ ᱪᱟᱨᱪᱟᱭᱮᱫ ᱛᱮ, ᱚᱱᱟ ᱤᱭᱟᱹᱛᱮ ᱱᱚᱣᱟ ᱫᱚ ᱵᱟᱝ ᱵᱮᱱᱟᱜ ᱠᱟᱱᱟ᱾ ᱡᱮᱦᱮᱛᱩ ᱟᱢ ᱟᱨ ᱤᱧ ᱞᱟᱝ ᱪᱟᱨᱪᱟ ᱠᱮᱫᱟ᱾ ᱦᱮᱸ, ᱟᱫᱚ ᱟᱨᱦᱚᱸ ᱡᱩᱫᱤ 10-12 ᱦᱚᱲ ᱱᱚᱝᱠᱟ ᱠᱚ ᱪᱟᱨᱪᱟᱭ ᱠᱷᱟᱡ ᱫᱚ ᱱᱚᱣᱟ ᱨᱮᱭᱟᱜ ᱦᱚᱸ ᱢᱮᱱᱟᱜ ᱜᱮᱭᱟ᱾ ᱦᱮᱸ, ᱦᱮᱸ, ᱦᱮᱸ᱾ ᱟᱫᱚ ᱚᱱᱟ ᱤᱭᱟᱹᱛᱮ ᱵᱚᱞᱮᱧ ᱢᱮᱱᱫᱟ, ᱵᱚᱞᱮ ᱡᱮᱭᱥᱮ ᱛᱤᱦᱤᱧ ᱱᱤᱛ ᱟᱞᱟᱝ ᱞᱟᱝ ᱜᱟᱞᱢᱟᱨᱟᱣ ᱠᱮᱫ, ᱪᱟᱨᱪᱟ ᱠᱮᱫ ᱞᱟᱝ, ᱱᱚᱣᱟ ᱜᱮ ᱱᱟᱦᱟᱜ ᱥᱳᱥᱟᱞ ᱢᱤᱰᱤᱭᱟ ᱨᱮ ᱟᱞᱟᱝᱟᱜ ᱤᱧ ᱤᱭᱟᱹᱭ ᱛᱟᱞᱟᱝᱟ᱾ ᱦᱮᱸ, ᱦᱮᱸ᱾ ᱟᱫᱚ ᱡᱮᱢᱚᱱ ᱵᱚᱞᱮ ᱱᱚᱣᱟ ᱜᱟᱞᱢᱟᱨᱟᱣ ᱟᱸᱡᱚᱢ ᱠᱟᱛᱮ ᱡᱟᱦᱟᱸᱭ ᱦᱚᱲᱮ ᱵᱩᱡᱷᱟᱹᱣ ᱫᱟᱲᱮᱭᱟᱜ, ᱵᱟᱝ ᱵᱚᱞᱮ ᱱᱚᱝᱠᱟ ᱦᱚᱸ ᱟᱫᱷᱟᱱ ᱦᱚᱲ ᱢᱮᱱᱟᱜ ᱠᱚᱣᱟ ᱠᱚ ᱵᱚᱞᱮ ᱠᱚ ᱪᱟᱨᱪᱟᱭᱮᱫ ᱠᱟᱱ ᱜᱮᱭᱟ᱾ ᱦᱮᱸ, ᱦᱮᱸ, ᱦᱮᱸ᱾ ᱟᱫᱚ ᱵᱚᱞᱮ ᱱᱟᱦᱟᱜ ᱱᱚᱣᱟ ᱥᱳᱥᱟᱞ ᱢᱤᱰᱤᱭᱟ ᱨᱮᱧ ᱤᱭᱟᱹᱭ ᱛᱟᱞᱟᱝᱟ, ᱟᱫᱚ ᱵᱚᱞᱮ ᱟᱢᱟᱜ ᱯᱷᱳᱴᱳᱢ ᱠᱩᱞᱟᱹᱧ ᱠᱷᱟᱡ ᱟᱹᱰᱤ ᱵᱮᱥ ᱠᱚᱜᱼᱟ᱾ ᱦᱮᱸ, ᱠᱩᱞ ᱢᱟᱹᱧ ᱦᱟᱸᱜ᱾